ᱦᱮᱞᱳ ᱜᱟᱛᱮ ᱠᱚ, ᱱᱚᱜᱼᱚᱭ ᱞᱮ ᱪᱟᱞᱟᱜ ᱠᱟᱱᱟ ᱦᱟᱹᱠᱩ ᱥᱟᱵ᱾ ᱱᱚᱜᱼᱚᱭ ᱨᱮᱰᱤ, ᱱᱚᱜᱼᱚᱭ ᱵᱟᱹᱞᱛᱤ ᱨᱮ ᱦᱟᱹᱠᱩ ᱫᱚᱦᱚ ᱠᱚ ᱦᱩᱭᱩᱜᱼᱟ᱾ ᱱᱚᱛᱮ ᱚᱱᱛᱮ ᱜᱚᱜᱚᱭ ᱪᱟᱞᱟᱜ ᱠᱟᱱᱟᱭ, ᱤᱧ ᱪᱟᱞᱟᱜ ᱠᱟᱹᱱᱟᱹᱧ, ᱵᱟᱵᱟ ᱟᱹᱣᱨᱤᱭᱟᱜᱼᱟᱭ, ᱡᱩᱛᱟᱹ ᱠᱚᱫᱚ ᱵᱟᱞᱮ ᱤᱫᱤᱭᱮᱫᱟ᱾ ᱟᱨ ᱡᱷᱚᱛᱚ ᱦᱚᱲ ᱠᱚ ᱪᱟᱞᱟᱣ ᱠᱟᱱᱟ᱾ ᱟᱫᱚ ᱟᱞᱮ ᱫᱚ ᱱᱚᱝᱠᱟ ᱛᱮ ᱥᱩᱨᱩᱜ ᱛᱟᱞᱮᱭᱟ ᱵᱟᱲᱜᱮ ᱵᱟᱲᱜᱮ ᱛᱮ᱾ ᱱᱚᱜᱼᱚᱭ ᱩᱰᱩᱠ ᱪᱟᱞᱟᱜ ᱠᱟᱹᱱᱟᱹᱧ ᱱᱚᱛᱮ᱾ ᱱᱚᱜᱼᱚᱭ᱾ ᱟᱨ ᱛᱟᱲᱟᱢ ᱠᱟᱫᱟᱞᱤᱧ, ᱜᱳᱞᱢᱟᱞ ᱫᱟᱠᱚ᱾ ᱦᱟᱹᱠᱩ ᱥᱟᱵ ᱠᱚ ᱟᱬᱜᱚ ᱠᱟᱱᱟ ᱡᱟᱹᱱᱤᱡ ᱠᱷᱟᱱ᱾ ᱟᱹᱞᱤᱧ ᱦᱚᱸ ᱪᱟᱞᱟᱣ ᱪᱷᱚᱴ ᱞᱤᱧ ᱟᱬᱜᱚᱱᱟ᱾ ᱟᱨ ᱞᱤᱧ ᱛᱟᱲᱟᱢ ᱤᱫᱤᱭᱮᱫᱟ ᱦᱟᱸᱜ ᱠᱷᱟᱱ, ᱧᱮᱞ ᱧᱟᱢ ᱟᱯᱮ ᱛᱤᱱᱟᱹᱜ ᱢᱟᱨᱟᱝ ᱜᱟᱹᱰᱭᱟᱹ ᱛᱟᱞᱮ᱾ ᱱᱚᱜᱼᱚᱭ ᱡᱟᱞ ᱵᱟᱹᱞᱛᱤ᱾ ᱦᱟᱱᱛᱮ ᱜᱳᱞᱢᱟᱞ ᱯᱮ ᱟᱸᱡᱚᱢᱮᱫ ᱜᱮᱭᱟ, ᱟᱹᱰᱤ ᱨᱟᱹᱜᱤ ᱠᱚ ᱜᱳᱞᱢᱟᱞ ᱫᱟ, ᱟᱹᱰᱤ ᱫᱷᱟᱢᱟᱫᱷᱟᱢᱤ᱾ ᱚᱱᱟ ᱦᱟᱹᱠᱩ ᱥᱟᱵ ᱠᱷᱟᱹᱛᱤᱨ ᱡᱟᱞ ᱠᱚ ᱦᱟᱛᱟᱣ ᱦᱩᱭᱱᱟ, ᱠᱤᱨᱤᱧ ᱦᱩᱭᱱᱟ᱾ ᱛᱤᱦᱤᱧ ᱫᱚ ᱥᱚᱱᱤᱵᱟᱨ ᱦᱟᱴ ᱛᱟᱦᱮᱸ ᱞᱮᱱᱟ ᱛᱚ, ᱚᱱᱟ ᱠᱷᱟᱹᱛᱤᱨ ᱛᱮ ᱵᱚᱨᱚ ᱯᱟᱛᱟ ᱨᱮᱱᱟᱜ ᱵᱷᱤᱰᱤᱭᱳ ᱠᱚ ᱵᱟᱝ ᱟᱯᱞᱳᱰ ᱦᱩᱭ ᱠᱟᱱᱟ ᱦᱟᱹᱠᱩ ᱥᱟᱵ ᱠᱷᱟᱹᱛᱤᱨ ᱛᱮ᱾ ᱜᱳᱞᱢᱟᱞ ᱫᱟᱠᱚ ᱟᱹᱰᱤ ᱨᱟᱹᱜᱤ᱾ ᱚᱸᱰᱮ ᱛᱟᱲᱟᱢ ᱠᱟᱫᱟ, ᱦᱟᱱᱮ ᱦᱟᱱᱛᱮ ᱠᱟᱠᱤᱢᱟ ᱪᱟᱞᱟᱜ ᱠᱟᱱᱟᱭ᱾ ᱟᱹᱰᱤ ᱨᱟᱹᱜᱤ ᱠᱚ ᱜᱳᱞᱢᱟᱞ ᱫᱟ᱾ ᱟᱹᱞᱤᱧ ᱦᱚᱸᱞᱤᱧ ᱛᱟᱲᱟᱢ ᱠᱟᱫᱟ᱾ ᱵᱟᱵᱟᱨᱮ, ᱵᱟᱵᱟᱨᱮ᱾ ᱟᱬᱜᱚ ᱜᱚᱫ ᱟᱠᱟᱱᱟ ᱠᱚ ᱡᱟᱹᱱᱤᱡ ᱠᱷᱟᱱ᱾ ᱱᱤᱛᱚᱜ ᱫᱚ ᱟᱬᱜᱚ, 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 ᱪᱚᱞᱚ, ᱪᱚᱞᱚ, ᱪᱚᱞᱚ᱾ ᱟᱥᱛᱮ, ᱟᱥᱛᱮ ᱫᱟᱹᱲ ᱛᱮᱞᱮ ᱪᱟᱞᱟᱜ ᱠᱟᱱᱟ᱾ ᱟᱞᱮ ᱫᱚᱞᱮ ᱛᱟᱭᱚᱢ ᱠᱟᱱᱟ᱾ ᱪᱟᱰᱟ ᱪᱩᱴᱩ ᱠᱮᱫ ᱠᱚᱣᱟ ᱠᱚ᱾ ᱟᱞᱮᱭᱟᱜ ᱨᱮᱰᱤ ᱜᱮ ᱵᱟᱝ ᱦᱩᱭᱩᱜ ᱠᱟᱱ ᱛᱟᱞᱮᱭᱟ᱾ ᱪᱮᱫ ᱠᱚᱪᱚᱝ᱾ ᱵᱟᱵᱟᱨᱮ᱾ ᱟᱬᱜᱚ ᱠᱟᱱᱟ ᱠᱚ, ᱯᱟᱲ ᱨᱮ ᱵᱟᱠᱚ ᱧᱮᱞᱚᱜ ᱠᱟᱱᱟ᱾ ᱳᱦ, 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 ᱳᱦ᱾ ᱦᱮᱸ, ᱦᱮᱸ᱾ ᱜᱚᱴᱟ ᱥᱮᱫ ᱠᱷᱚᱱ ᱜᱚᱫ ᱠᱟᱱᱟ᱾ ᱵᱟᱵᱟᱨᱮ᱾ ᱟᱹᱰᱤ ᱨᱟᱹᱜᱤ ᱠᱚ ᱟᱬᱜᱚ ᱜᱚᱫ ᱠᱟᱱᱟ᱾ ᱥᱮᱬᱟ ᱥᱮᱬᱟ ᱠᱚ ᱥᱟᱵ ᱜᱚᱫ ᱠᱟᱜ ᱠᱚᱣᱟ ᱟᱹᱰᱤ ᱦᱚᱲ ᱜᱮ᱾ ᱦᱮᱸ᱾ ᱯᱮᱨᱮᱡ ᱠᱟᱱᱟ ᱠᱚ ᱩᱱᱠᱩ ᱜᱟᱹᱰᱭᱟᱹ ᱨᱮ ᱦᱚᱲ᱾ ᱟᱹᱰᱤ ᱨᱟᱹᱜᱤ ᱠᱚ ᱴᱷᱤᱠ ᱠᱟᱱᱟ᱾ ᱩᱱᱠᱩ ᱦᱚᱲ ᱯᱮ ᱧᱮᱞᱮᱫ ᱠᱚᱣᱟ᱾ ᱵᱟᱵᱟ ᱨᱮ᱾ ᱱᱚᱜᱼᱚᱭ ᱜᱟᱹᱰᱭᱟᱹ ᱯᱮ ᱧᱮᱞᱮᱫ ᱛᱟᱞᱮᱭᱟ ᱱᱚᱣᱟ ᱫᱷᱟᱨᱮ᱾ ᱫᱮᱠᱷᱤ, ᱫᱮᱠᱷᱤ, ᱫᱮᱠᱷᱤ᱾ ᱦᱚᱲ ᱠᱚ ᱧᱮᱞᱮᱫ ᱠᱚᱣᱟ ᱛᱚ, ᱵᱤᱥᱟᱞ ᱦᱚᱲ, ᱵᱤᱥᱟᱞ᱾ ᱦᱟᱱᱮ ᱦᱟᱱᱛᱮ ᱩᱱᱠᱩ ᱠᱚ ᱫᱷᱩᱨᱟᱹᱣ ᱠᱟᱱᱟ᱾ ᱱᱚᱝᱠᱟᱛᱮ ᱨᱟᱥᱛᱟ, ᱤᱧ ᱦᱚᱸ ᱟᱬᱜᱚᱱᱟ ᱱᱚᱝᱠᱟ ᱛᱮᱜᱮ᱾ ᱵᱟᱝ, ᱵᱟᱝ, ᱤᱧ ᱫᱚ ᱦᱟᱱᱟ ᱫᱷᱟᱨᱮ ᱛᱮᱜᱮᱧ ᱟᱬᱜᱚᱱᱟ᱾ ᱱᱚᱝᱠᱟᱛᱮ ᱨᱟᱥᱛᱟ ᱵᱟᱝ ᱡᱩᱛᱟ᱾ ᱦᱟᱱᱛᱮ ᱵᱟᱨ ᱦᱚᱲ ᱠᱤᱱ ᱦᱤᱡᱩᱜ ᱠᱟᱱᱟ ᱱᱚᱛᱮ, ᱟᱨ ᱤᱧ ᱢᱟᱧ ᱛᱟᱭᱚᱢ ᱠᱟᱱ ᱜᱮᱭᱟ᱾ ᱟᱹᱰᱤ ᱨᱟᱹᱜᱤ᱾ ᱦᱩ, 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 ᱵᱟᱵᱟᱨᱮ, ᱵᱟᱵᱟᱨᱮ, ᱵᱟᱵᱟᱨᱮ᱾ ᱱᱩᱠᱩ ᱦᱚᱲ ᱠᱚ ᱧᱮᱞ ᱠᱚ ᱛᱟᱞᱮ ᱯᱮ, ᱵᱟᱵᱟᱨᱮ᱾ ᱠᱚᱭ ᱨᱮ? ᱛᱚᱨᱟ ᱠᱚᱭ ᱱᱟᱢᱤᱥ ᱨᱮ? ᱦᱚᱸ, ᱴᱷᱤᱠ᱾ ᱫᱚᱢᱮ ᱰᱷᱚᱠᱟᱞᱮ ᱫᱚᱱ ᱠᱮᱫᱟ ᱠᱚ ᱫᱚᱢᱮ, ᱵᱟᱝ? ᱩᱱᱠᱩ ᱠᱚ ᱧᱮᱞᱮᱫ ᱠᱚᱣᱟ ᱦᱚᱲ ᱠᱚ, ᱟᱹᱰᱤ ᱨᱟᱹᱜᱤ ᱠᱚ ᱥᱟᱵᱮᱫ ᱠᱚᱣᱟ᱾ ᱦᱮᱸ, ᱛᱚ ᱴᱷᱤᱠ ᱜᱮᱭᱟ, ᱤᱧ ᱦᱚᱸᱧ ᱟᱬᱜᱚ ᱞᱮᱱ ᱜᱮ, ᱦᱳᱭ ᱥᱮ? ᱦᱮᱸ᱾ ᱟᱹᱰᱤ ᱢᱟᱨᱟᱝ, ᱳ ᱢᱟᱭ ᱜᱚᱰ, ᱫᱮᱠᱷᱚ, ᱛᱤᱱ ᱢᱟᱨᱟᱝ ᱦᱟᱹᱠᱩ ᱞᱮ ᱥᱟᱵ ᱠᱟᱫᱮᱭᱟ᱾ ᱠᱤᱱᱛᱩ ᱤᱧ ᱨᱮᱱ ᱫᱚ ᱵᱟᱝ ᱠᱟᱱᱟᱭ, ᱟᱹᱰᱤ ᱮᱴᱟᱜ ᱜᱮ᱾ ᱦᱮᱸ, ᱡᱟᱞ ᱨᱤᱧ ᱫᱚᱦᱚᱭ ᱠᱟᱱᱟ᱾ ᱳ ᱢᱟᱭ ᱜᱚᱰ, দেখছিস? এত বড়, এর থেকে আরো বড় বড় সাইজ, হ্যাঁ, মাছ? হ্যাঁ। ᱮ, ᱚᱠᱚᱭ ᱨᱮ ᱨᱚᱧᱡᱩ ᱠᱚᱴᱟ ᱫᱷᱚᱨᱤᱪᱷᱤ ᱵᱚᱞ? ᱦᱮᱸ? ᱟᱹᱰᱤ ᱨᱟᱹᱥᱠᱟᱹ ᱜᱮ, ᱦᱮᱸ? ᱞᱟᱲᱟᱜ ᱠᱟᱱ ᱫᱚᱭᱟ᱾ ᱪᱤᱞᱤ ᱦᱟᱹᱠᱩ ᱠᱟᱱᱟᱭ ᱱᱩᱭ? ᱞᱮ, ᱞᱮ, ᱫᱷᱚᱨ ᱞᱮ᱾ ও বাবা রে। এটা ইপসিতা ধরেছে মাছটাকে, দেখছিস? কত হাসছে, কত সুন্দর। আর ইশিকা? ইশিকার মাছটা কই? তোর মাছটা কই রে? আমার মাছ বালতির ভিতর আছে। আয় দেখো, দেখি, দেখি। ইশিকার মতনই আছে। ও বাবা রে, আয় দেখো। ব্যাঙ ধরলি, ব্যাঙ? ব্যাঙ ধরেছিস, ব্যাঙ? ᱵᱮᱝ ᱫᱷᱚᱨᱮ ᱱᱟᱭ᱾ ᱡᱚᱛᱚ ᱠᱟᱱᱟ, ᱡᱚᱛᱚ᱾ ᱦᱮᱞᱳ ᱜᱟᱛᱮ ᱠᱚ, ᱱᱚᱜᱼᱚᱭ ᱦᱟᱹᱠᱩ ᱥᱟᱵ ᱦᱩᱭᱱᱟ, ᱪᱟᱵᱟᱭᱮᱱᱟ᱾ ᱟᱨ ᱱᱚᱜᱼᱚᱭ ᱵᱟᱸᱫᱷ ᱯᱷᱟᱸᱠᱟᱭᱮᱱᱟ᱾ ᱱᱤᱛᱚᱜ ᱯᱮ ᱧᱮᱞ ᱮᱫᱟ, ᱦᱟᱹᱠᱩ ᱥᱟᱵ ᱥᱚᱢᱚᱭ ᱫᱚ ᱵᱟᱝ ᱵᱷᱤᱰᱤᱭᱳ ᱦᱩᱭ ᱠᱟᱱᱟ᱾ ᱱᱚᱜᱼᱚᱭ ᱱᱤᱛᱚᱜ ᱚᱠᱚᱭ ᱛᱤᱱᱟᱹᱜ ᱦᱟᱹᱠᱩ ᱠᱚ ᱥᱟᱵ ᱠᱟᱜ ᱠᱚᱣᱟ, ᱚᱱᱟ ᱞᱮ ᱧᱮᱞ ᱮᱫᱟ᱾ ᱱᱚᱜᱼᱚᱭ ᱢᱤᱫᱴᱟᱝ ᱵᱷᱟᱭᱯᱳ ᱜᱤᱫᱽᱨᱟᱹ ᱟᱨ ᱱᱚᱜᱼᱚᱭ ᱢᱤᱫᱴᱟᱝ ᱟᱱᱵᱚᱠᱥᱤᱝ ᱦᱟᱹᱠᱩ ᱪᱟᱞᱟᱜ ᱠᱟᱱᱟ ᱚᱸᱰᱮ᱾ ᱠᱚᱲᱟ ᱠᱚᱠᱚ ᱫᱷᱩᱨᱟᱹᱣ ᱠᱟᱱ ᱛᱟᱞᱮᱭᱟ᱾ ᱫᱮᱠᱷᱤ ᱠᱟᱹᱴᱤᱡ ᱩᱰᱩᱠ ᱢᱮᱥᱮ, ᱠᱟᱹᱴᱤᱡ ᱞᱤᱧ ᱧᱮᱞᱮ ᱛᱟᱢᱟ᱾ ᱳ ᱢᱟᱭ ᱜᱚᱰ, ᱟᱹᱰᱤ ᱢᱟᱨᱟᱝ ᱤᱫᱤᱭᱟ᱾ ᱦᱮᱸ? ᱫᱟᱫᱟ, ᱦᱟᱹᱠᱩᱭᱟ? ᱱᱚᱣᱟ ᱠᱷᱚᱱ ᱞᱟᱹᱴᱩ ᱠᱚ ᱥᱟᱵ ᱠᱟᱛᱮ ᱩᱱᱠᱩ ᱜᱮ᱾ ᱱᱚᱣᱟ ᱠᱷᱚᱱᱟᱜ ᱞᱟᱹᱴᱩ ᱞᱟᱹᱴᱩ᱾ ᱚᱱᱟ ᱦᱩᱰᱤᱧ ᱦᱩᱰᱤᱧ ᱪᱷᱟᱹᱠᱤ ᱡᱟᱞ ᱨᱮ, ᱱᱚᱣᱟ ᱨᱮ, ᱚᱱᱟ ᱨᱮ ᱵᱚᱞᱚ ᱠᱟᱱᱟ᱾ ᱦᱮᱸ᱾ ᱛᱚᱵᱮ ᱚᱰᱟᱣ ᱠᱟᱜ ᱠᱷᱟᱱ ᱜᱮ ᱵᱚᱞᱚᱜ ᱠᱟᱱᱟ᱾ ᱫᱚᱢᱮ ᱠᱚ ᱫᱚᱱ ᱠᱟᱱ ᱛᱟᱦᱮᱱᱟ, ᱟᱹᱰᱤ ᱨᱟᱹᱜᱤ᱾ ᱤᱧ ᱫᱚ ᱵᱟᱹᱧ ᱥᱮᱴᱮᱨ ᱠᱟᱱ ᱛᱟᱦᱮᱱᱟ ᱩᱱ ᱫᱚ᱾ ᱮᱠᱫᱚᱢ ᱚᱱᱠᱟ ᱦᱤᱡᱩᱜ ᱠᱟᱛᱮ᱾ ᱳᱦ, ᱟᱨᱚ ᱱᱩᱭ ᱢᱤᱫᱴᱟᱝ ᱢᱮᱱᱟᱭᱟ᱾ ᱚᱱᱟ ᱨᱮ ᱵᱚᱞᱚᱭᱮᱱᱟ᱾ ᱦᱮᱸ, ᱮᱠᱫᱚᱢ ᱯᱩᱨᱟᱹ᱾ ᱵᱚᱞᱚ ᱞᱟᱛᱟᱨ ᱨᱮᱢ ᱚᱰᱟᱣ ᱠᱟᱜ ᱠᱷᱟᱱ ᱜᱮᱠᱚ ᱵᱚᱞᱚᱜ ᱠᱟᱱ ᱛᱟᱦᱮᱸᱫ᱾ ᱦᱮᱸ, ᱤᱧ ᱯᱩᱨᱟᱹ ᱰᱩᱵᱟᱹ ᱠᱟᱛᱮᱧ ᱫᱚᱦᱚ ᱠᱟᱫᱟ᱾ ᱠᱟᱛᱮᱢ ᱫᱚᱦᱚ ᱞᱮᱱᱠᱷᱟᱱ ᱜᱮᱠᱚ ᱵᱚᱞᱚᱜ ᱠᱟᱱ ᱛᱟᱦᱮᱸᱫ᱾ ᱢᱤᱫ ᱫᱷᱟᱣ ᱵᱚᱞᱚ ᱞᱮᱱᱠᱷᱟᱱ ᱜᱮ ᱟᱫᱚ ᱤᱭᱟᱹ ᱨᱟᱠᱟᱵ ᱢᱮ᱾ ᱱᱩᱭ ᱢᱤᱫᱴᱟᱝ ᱥᱟᱵ ᱠᱟᱫᱮ ᱛᱟᱞᱮᱭᱟ ᱵᱷᱩᱠᱮᱱ ᱫᱟ᱾ ᱚᱲᱟᱜ ᱠᱚ ᱤᱫᱤ ᱠᱟᱫᱮ ᱛᱟᱭᱟ᱾ ᱤᱧᱟᱹᱜ ᱫᱚ ᱚᱱᱟᱴᱟᱜ ᱵᱟᱹᱞᱛᱤ ᱠᱟᱱ ᱛᱤᱧᱟᱹ᱾ ᱯᱩᱨᱟᱹ ᱢᱟᱞ ᱯᱷᱩᱞ ᱢᱮᱱᱟᱜ ᱠᱚᱣᱟ, ᱟᱱᱵᱚᱠᱥᱤᱝ ᱵᱟᱝ ᱜᱟᱱᱚᱜᱼᱟ᱾ ᱴᱷᱤᱠ ᱟᱪᱷᱮ? ᱱᱚᱣᱟ ᱨᱮ ᱵᱟᱨᱜᱟᱨ, ᱞᱩᱭᱤᱥ ᱵᱟᱨᱜᱟᱨ ᱨᱮ ᱵᱟᱭᱥᱚᱱ᱾ ᱮᱭ, ᱮᱭ, ᱟᱞᱚᱢ ᱚᱴᱟᱜ ᱠᱚᱣᱟ, ᱫᱚᱱ ᱟᱠᱚ, ᱟᱞᱚᱢ ᱚᱴᱟᱜ ᱠᱚᱣᱟ, ᱭᱟ᱾ ᱩᱱᱠᱩ ᱫᱚᱱ ᱠᱮᱫᱟ ᱠᱚ ᱵᱟᱠᱷᱟᱱ᱾ ᱦᱮᱸ᱾ ᱡᱮᱣᱮᱫ ᱠᱚ ᱢᱮᱱᱟᱜ ᱠᱚᱣᱟ ᱚᱱᱟ ᱨᱮᱫᱚ, ᱟᱨ ᱱᱚᱛᱮ ᱵᱟᱸᱫᱷ ᱯᱷᱟᱸᱠᱟ᱾ ᱯᱷᱟᱸᱠᱟ ᱢᱟᱴᱷ᱾ ᱥᱩᱵᱤ ᱟᱹᱰᱤ ᱢᱟᱨᱟᱝ ᱥᱟᱵ ᱠᱮᱫᱮᱭᱟ᱾ ᱟᱨ ᱛᱤᱱᱟᱹᱜ ᱦᱟᱭᱮᱥᱴ ᱠᱮᱡᱤ, ᱛᱤᱱᱟᱹᱜ ᱠᱮᱡᱤ ᱠᱚ ᱦᱩᱭ ᱠᱚᱜᱼᱟ ᱦᱟᱭᱮᱥᱴ? ᱦᱟᱭᱮᱥᱴ ᱫᱚ 2-2.5 ᱟᱨᱟᱢ ᱥᱮ᱾ 200-250 ᱥᱮ ᱠᱤᱞᱳ? ᱠᱮᱡᱤ᱾ 2-2.5 ᱠᱮᱡᱤ ᱠᱟᱛᱮ᱾ ᱟᱫᱚ ᱡᱚᱛᱚ ᱨᱮᱱ ᱦᱟᱹᱠᱩ ᱫᱮᱠᱷᱟ ᱵᱟᱝ ᱜᱟᱱᱚᱜ ᱠᱟᱱᱟ ᱥᱮ, ᱱᱚᱡᱚᱨ ᱞᱟᱜᱟᱜᱼᱟ᱾ ᱚᱱᱟ ᱠᱷᱟᱹᱛᱤᱨ ᱛᱮ ᱚᱲᱟᱜ ᱠᱚ ᱪᱟᱞᱟᱣ ᱪᱟᱵᱟᱭᱮᱱᱟ᱾ ᱢᱤᱫ ᱜᱷᱟᱹᱲᱤ ᱛᱮ, 3 ᱜᱷᱟᱹᱲᱤ ᱛᱮ ᱦᱟᱹᱠᱩ ᱱᱚᱝᱠᱟ ᱠᱚ ᱫᱚᱱ ᱠᱮᱫᱟ ᱵᱟᱝ, ᱩᱱᱠᱩ ᱡᱟᱦᱟᱸᱭ ᱠᱚ ᱤᱭᱟᱹᱣ ᱠᱟᱱᱟ ᱥᱮ ᱵᱚᱞᱚ ᱠᱟᱱᱟ ᱠᱚ, ᱩᱱᱠᱩ ᱠᱚ ᱧᱮᱧᱟᱢᱮᱫ ᱠᱚᱣᱟ, ᱩᱱᱠᱩ ᱠᱷᱚᱱᱟᱜ ᱦᱚᱸ ᱟᱹᱰᱤ ᱩᱥᱩᱞ ᱩᱥᱩᱞ ᱪᱮᱛᱟᱱ ᱪᱮᱛᱟᱱ ᱦᱟᱹᱠᱩ ᱠᱚ ᱫᱚᱱ ᱠᱮᱫᱟ ᱡᱷᱟᱹᱲᱤ᱾ ᱵᱟᱝ? ᱛᱤᱱᱟᱹᱜ ᱠᱩᱭᱤᱱᱴᱟᱞ ᱜᱟᱱ ᱦᱟᱹᱠᱩ ᱠᱚ ᱛᱟᱦᱮᱸ ᱞᱮᱱᱟ ᱛᱟᱹᱣ? ᱚᱱᱟ ᱫᱚ ᱪᱤᱠᱟᱹᱢ ᱞᱟᱹᱭ ᱠᱮᱭᱟ? ᱪᱮᱫ ᱞᱮᱠᱟ ᱠᱚ ᱫᱚᱱ ᱠᱮᱫᱟ, ᱟᱢ ᱜᱮᱛᱚᱢ ᱧᱮᱞ ᱞᱮᱫᱟ᱾ ᱳᱡᱚᱱ ᱠᱟᱛᱮ ᱧᱮᱞ ᱦᱩᱭᱩᱜᱼᱟ᱾ ᱧᱮᱞ ᱦᱩᱭᱩᱜᱼᱟ᱾ ᱡᱚᱛᱚ ᱢᱟᱹᱡᱷᱤ ᱦᱟᱲᱟᱢ ᱢᱮᱛᱟᱭ ᱢᱮ, ᱡᱟᱣᱨᱟ ᱠᱚᱢ᱾ ᱵᱟᱠᱚ ᱜᱚᱰ ᱠᱚᱣᱟ᱾ ᱦᱚᱲ ᱵᱟᱠᱚ ᱤᱫᱤ ᱠᱚᱣᱟ, ᱢᱤᱫ ᱫᱷᱟᱣ ᱠᱚᱲᱟ ᱤᱫᱤ ᱠᱚᱣᱟ᱾ 5 ᱢᱤᱱᱤᱴ ᱵᱷᱤᱛᱤᱨ ᱛᱮ ᱪᱟᱵᱟᱭᱮᱱᱟ ᱜᱟᱵᱟᱱ, ᱦᱮᱸ ᱥᱮ? 5 ᱢᱤᱱᱤᱴ ᱛᱮ ᱯᱩᱨᱟᱹ ᱱᱚᱝᱠᱟ ᱦᱟᱹᱠᱩ ᱠᱚ ᱫᱚᱱ ᱠᱮᱫᱟ, ᱢᱟᱱᱮ ᱵᱤᱥᱟᱞ ᱵᱮᱯᱟᱨ᱾ ᱢᱟᱹᱡᱷᱤ ᱦᱟᱲᱟᱢᱟᱜ ᱠᱟᱛᱷᱟ ᱛᱟᱦᱮᱸ ᱠᱟᱱᱟ ᱯᱩᱨᱟᱹ 12ᱴᱟ ᱠᱷᱚᱱ ᱯᱩᱨᱟᱹ ᱧᱤᱫᱟᱹ 12ᱴᱟ ᱫᱷᱟᱹᱨᱤᱡ᱾ ᱟᱨ 5 ᱢᱤᱱᱤᱴ ᱨᱮ ᱠᱷᱮᱞ ᱠᱷᱚᱛᱚᱢ᱾ 5 ᱢᱤᱱᱤᱴ ᱨᱮ ᱠᱷᱮᱞ ᱠᱷᱚᱛᱚᱢ ᱮᱱᱟ ᱟᱨ ᱤᱧ ᱦᱚᱸ ᱵᱟᱹᱧ ᱧᱟᱢ ᱞᱮᱫ ᱠᱚᱣᱟ᱾ ᱦᱮᱸ, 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 ᱱᱤᱭᱟᱹ ᱥᱮᱨᱢᱟ ᱜᱮ᱾ ᱟᱪᱪᱷᱟ, ᱠᱟᱹᱴᱤᱡ ᱦᱟᱹᱠᱩ ᱫᱚ ᱵᱟᱹᱱᱩᱜ ᱜᱮ ᱵᱟᱹᱱᱩᱜ ᱠᱚᱣᱟ ᱥᱮ ᱪᱮᱫ? ᱵᱟᱹᱱᱩᱜ ᱠᱚᱣᱟ ᱥᱮ ᱪᱟᱵᱟᱭᱮᱱᱟ? ᱠᱟᱹᱴᱤᱡ ᱦᱟᱹᱠᱩ ᱵᱟᱹᱱᱩᱜ ᱜᱮ ᱵᱟᱹᱱᱩᱜ ᱠᱚᱣᱟ, ᱠᱟᱹᱴᱤᱡ ᱦᱟᱹᱠᱩ ᱫᱚ᱾ ᱩᱱᱠᱩ ᱠᱚ ᱥᱟᱵ ᱠᱚᱣᱟ ᱮᱠᱮᱱ ᱠᱟᱹᱴᱤᱡ ᱦᱟᱹᱠᱩ ᱢᱤᱫ ᱵᱮᱜᱽ᱾ ᱢᱤᱫ ᱵᱮᱜᱽ ᱵᱟᱝ? ᱟᱪᱪᱷᱟ, ᱠᱟᱹᱴᱤᱡ ᱦᱟᱹᱠᱩ ᱫᱚ ᱢᱤᱫ ᱥᱮᱫ ᱠᱚ ᱦᱮᱡ ᱞᱮᱱᱟ᱾ ᱯᱩᱴᱷᱤ ᱦᱟᱹᱠᱩ ᱛᱮ ᱢᱤᱫᱴᱟᱝ ᱵᱚᱦᱚᱜ ᱵᱟᱠᱚ ᱨᱟᱠᱟᱵ ᱞᱮᱫᱮᱭᱟ᱾ ᱯᱩᱴᱷᱤ ᱦᱟᱹᱠᱩ ᱞᱟᱦᱟ ᱚᱱᱟ 5 ᱢᱤᱱᱤᱴ ᱛᱮᱜᱮ ᱠᱚ ᱠᱷᱟᱛᱚᱢ ᱠᱟᱱᱟ᱾ ᱛᱤᱱᱟᱹᱜ ᱢᱚᱴᱟᱣᱟᱭ? ᱟᱨ ᱢᱤᱫ ᱫᱷᱟᱣ ᱩᱫᱩᱜ ᱢᱮ᱾ ᱳ ᱢᱟᱭ ᱜᱚᱰ᱾ ᱯᱮᱭᱟ᱾ ᱢᱟᱱᱮ ᱵᱚᱞᱚ ᱠᱟᱱᱟ ᱠᱚ᱾ ᱱᱤᱡᱮ ᱛᱮᱜᱮ ᱥᱮ ᱫᱟᱹᱲ ᱵᱚᱞᱚᱱ ᱠᱟᱱᱟ᱾ ᱱᱤᱡᱮ ᱛᱮᱜᱮ, ᱢᱟᱱᱮ ᱚᱱᱠᱟ ᱚᱰᱟᱣ ᱠᱟᱜ ᱠᱷᱟᱱ ᱜᱮ ᱵᱟᱥ᱾ ᱤᱧ ᱛᱟᱭᱚᱢ ᱱᱟᱭᱟ ᱠᱟᱹᱴᱤᱡ᱾ ᱦᱮᱸ, ᱯᱩᱨᱟᱹ ᱱᱟ ᱤᱭᱟᱹ ᱥᱤᱢᱮᱱᱴ ᱵᱚᱥᱛᱟ ᱵᱮᱜᱽ ᱯᱮᱨᱮᱡ᱾ ᱥᱩᱱᱤᱞ᱾ ᱦᱟᱱᱮ ᱤᱭᱟᱹ ᱨᱮᱱ ᱫᱚᱠᱟᱱ ᱨᱮ, ᱵᱟᱥᱠᱮ᱾ ᱦᱮᱸ, ᱯᱩᱨᱟᱹ ᱡᱷᱚᱞᱟ ᱡᱟᱞ ᱛᱟᱭᱟ᱾ ᱟᱹᱰᱤ ᱢᱟᱨᱟᱝ᱾ ᱦᱮᱸ, ᱢᱚᱥᱟᱨᱤ ᱚᱨ ᱠᱮᱫᱟᱭ, ᱛᱟᱨᱯᱚᱨᱮ ᱚᱱᱟ ᱦᱮᱸ᱾ ᱫᱮ, ᱤᱧ ᱠᱟᱹᱴᱤᱡ ᱫᱮᱠᱷᱟᱣᱤᱧ ᱢᱮ ᱫᱮ᱾ ᱥᱮᱸᱫᱽᱨᱟᱭᱟ, ᱨᱟᱦᱩᱞ, ᱤᱧ ᱠᱟᱹᱴᱤᱡ ᱫᱮᱠᱷᱟᱣᱤᱧ ᱢᱮ᱾ ᱚᱱᱛᱮ ᱠᱚᱭᱚᱜ ᱤᱧ ᱜᱮ ᱚᱯᱷ ᱨᱤᱧ ᱛᱟᱦᱮᱱ ᱠᱟᱱᱟ᱾ ᱠᱮᱢᱮᱨᱟ ᱢᱮᱱ ᱵᱟᱥᱟᱜ ᱦᱚᱲ ᱵᱟᱹᱱᱩᱜ ᱵᱤᱨ ᱥᱩᱠᱨᱤ᱾ ᱛᱚ, ᱱᱚᱜᱼᱚᱭ ᱞᱮ ᱦᱮᱡ ᱠᱟᱱᱟ ᱦᱟᱹᱠᱩ ᱥᱟᱵ᱾ ᱱᱚᱜᱼᱚᱭ ᱛᱟᱞᱮ ᱡᱟᱞ᱾ ᱟᱹᱰᱤ ᱛᱟᱜᱽᱲᱟ ᱡᱟᱞ᱾ 100 ᱴᱟᱠᱟ ᱫᱟᱢ, 100 ᱴᱟᱠᱟ ᱫᱟᱢ᱾ ᱟᱨ ᱱᱤᱱ ᱢᱟᱨᱟᱝ ᱥᱟᱨ, ᱢᱤᱫ ᱫᱷᱟᱣ ᱛᱮ ᱯᱮᱭᱟ ᱦᱟᱹᱠᱩ ᱠᱚ ᱡᱷᱟᱹᱞᱤ ᱠᱟᱱᱟ᱾ ᱱᱚᱣᱟ ᱫᱚ ᱦᱩᱭᱩᱜ ᱠᱟᱱᱟ ᱦᱟᱹᱠᱩ ᱡᱷᱩᱞᱤ᱾ ᱦᱟᱹᱠᱩ ᱫᱚ ᱵᱟᱹᱱᱩᱜ ᱠᱚᱣᱟ᱾ ᱱᱚᱣᱟ ᱨᱮ 10 ᱠᱤᱞᱳ ᱦᱟᱹᱠᱩ ᱠᱚ ᱡᱷᱟᱹᱞᱤᱜᱼᱟ, ᱠᱤᱱᱛᱩ ᱫᱤᱱ ᱦᱤᱞᱳᱜ ᱤᱭᱟᱹᱧ ᱮᱠᱥᱟᱨᱥᱟᱭᱤᱡᱽ ᱚᱱᱟᱛᱮ ᱨᱚᱝ ᱜᱮ ᱦᱤᱡᱩᱜ ᱜᱮᱭᱟ᱾ ᱪᱚ, ᱪᱚ, ᱪᱚ᱾ ᱚᱱᱟ ᱡᱟᱦᱟᱸ ᱜᱚᱦᱚᱲ ᱡᱟᱞ ᱛᱟᱢ, ᱚᱱᱟ ᱨᱮ ᱵᱚᱞᱚ ᱞᱮᱱᱠᱷᱟᱱ ᱫᱚ ᱤᱧ ᱡᱩᱫᱤ ᱚᱱᱟ ᱯᱚᱡᱤᱥᱚᱱ ᱨᱮ ᱛᱟᱦᱮᱸ ᱠᱚᱜ, ᱵᱚᱞᱚ ᱠᱚᱜᱼᱟ᱾ ᱥᱮᱴᱮᱨ ᱜᱮ ᱵᱟᱹᱧ ᱥᱮᱴᱮᱨ᱾ ᱟᱨ ᱱᱚᱜᱼᱚᱭ ᱞᱮ ᱛᱟᱲᱟᱢ ᱠᱟᱫᱟ ᱟᱫᱚ ᱚᱲᱟᱜ ᱥᱮᱫ᱾ ᱡᱚᱛᱚ ᱦᱚᱲ ᱦᱟᱱᱛᱮ ᱨᱮᱱ ᱫᱚ ᱡᱚᱛᱚ ᱠᱚ ᱪᱟᱞᱟᱣ ᱪᱟᱵᱟᱭᱮᱱᱟ᱾ ᱟᱞᱮ ᱦᱚᱸ ᱱᱚᱛᱮ, ᱟᱨ ᱱᱩᱭ ᱢᱤᱫᱴᱟᱝ ᱦᱮᱡ ᱠᱟᱱᱟᱭ ᱦᱩᱲᱩ ᱡᱚᱢ, ᱚᱠᱟᱨᱮᱱ ᱪᱚᱝ᱾ ᱟᱫᱚ ᱱᱤᱛᱚᱜ ᱫᱚ ᱵᱟᱝ ᱫᱚ ᱠᱮᱢᱮᱨᱟᱭ ᱱᱚᱛᱮ ᱠᱮᱫ ᱛᱮ ᱵᱟᱭ ᱡᱚᱢ ᱮᱫᱟ ᱥᱮ ᱪᱮᱫ, ᱵᱟᱠᱷᱟᱱ ᱫᱷᱟᱱᱫᱟᱭᱮᱫ ᱛᱟᱦᱮᱱᱟᱭ᱾ ᱟᱪᱪᱷᱟ, ᱚᱱᱟ ᱪᱷᱟᱹᱠᱤ ᱡᱟᱞ ᱛᱮ ᱱᱩᱭ ᱵᱷᱚᱨᱟᱣ ᱠᱟᱫᱮ ᱢᱮᱥᱮ᱾ ᱫᱮᱠᱷᱤ ᱢᱟ᱾ ᱳ ᱥᱟᱞᱟ! ᱛᱚ ᱦᱩᱲᱩ ᱟᱹᱰᱤ ᱪᱮᱦᱨᱟ ᱦᱩᱭ ᱠᱟᱱ ᱛᱟᱠᱚᱣᱟ ᱱᱩᱠᱩᱣᱟᱜ᱾ ᱟᱞᱮ ᱫᱚ ᱡᱚᱛᱚ ᱦᱚᱲ ᱡᱤᱨᱟᱹᱣ ᱠᱟᱛᱮ ᱜᱮᱞᱮ ᱦᱮᱡ ᱠᱟᱱᱟ᱾ ᱟᱞᱮ ᱦᱤᱡᱩᱜ ᱛᱮᱜᱮ ᱯᱷᱤᱱᱤᱥ᱾ ᱱᱚᱝᱠᱟ ᱡᱤᱱᱤᱥ ᱤᱧ ᱫᱚ, ᱦᱮᱸ? ᱟᱨ ᱠᱟᱴᱟ ᱞᱟᱛᱟᱨ ᱨᱮ ᱜᱩᱭᱩᱝ ᱜᱩᱭᱩᱝ ᱵᱟᱲᱟᱭ ᱠᱟᱱᱟ᱾ ᱱᱚᱝᱠᱟ ᱜᱮ ᱵᱟᱝ, ᱥᱟᱵ ᱠᱮᱫᱮᱭᱟ᱾ ᱨᱤᱰᱩᱵ ᱠᱮᱫᱮᱭᱟᱢ, ᱨᱤᱰᱩᱵ ᱠᱮᱫᱮᱭᱟᱢ᱾ ᱦᱟᱱᱟ ᱤᱴᱟᱹ ᱨᱤᱰᱩᱵ ᱞᱮᱠᱟ, ᱦᱟᱱᱟ ᱯᱷᱮᱥᱵᱩᱠ ᱨᱮ ᱵᱷᱟᱭᱨᱟᱞ ᱠᱟᱱ ᱫᱚ, ᱤᱴᱟᱹ ᱨᱤᱵᱮᱴ᱾ ᱞᱟᱹᱭ 100 ᱛᱮ ᱯᱟᱸᱪᱴᱟ ᱤᱴᱟᱹᱧ ᱠᱮᱪ ᱠᱮᱭᱟ᱾ ᱟᱢ ᱫᱚ ᱦᱟᱹᱠᱩᱢ ᱠᱮᱪ ᱠᱮᱫ ᱠᱚᱣᱟ ᱥᱮ ᱚᱱᱠᱟ ᱠᱟᱛᱮ? ᱤᱧ ᱫᱚ ᱥᱩᱫᱷᱩ ᱠᱚ ᱛᱷᱟᱯᱲᱮ ᱠᱤᱫᱤᱧᱟ, ᱡᱟᱞ ᱨᱮᱫᱚ ᱵᱟᱠᱚ ᱵᱚᱞᱚᱜ ᱠᱟᱱᱟ᱾ ᱛᱟᱹᱨᱤ ᱞᱮᱠᱟᱱᱟᱜ ᱡᱟᱞ, ᱤᱧᱟᱹᱜ ᱫᱚ ᱟᱹᱰᱤ ᱜᱟᱵᱩᱨ ᱡᱟᱞ ᱛᱟᱦᱮᱸ ᱞᱮᱱ ᱛᱤᱧᱟᱹ᱾ ᱦᱮᱸ, ᱟᱹᱜᱩ ᱦᱚᱴᱚ᱾ ᱛᱟᱨᱯᱚᱨᱮ ᱤᱧᱟᱹᱜ ᱨᱮ ᱵᱟᱨᱭᱟ ᱵᱚᱞᱚᱱ ᱞᱮᱫᱟ ᱠᱤᱱ᱾ ᱵᱚᱞᱚᱱ ᱞᱮᱫᱟ ᱠᱤᱱ, ᱦᱮᱸ? ᱞᱟᱹᱴᱩ ᱞᱟᱹᱴᱩ ᱵᱟᱠᱚ ᱫᱚᱱ ᱠᱮᱫᱟ? ᱦᱮᱸ᱾ ᱞᱟᱹᱴᱩᱭᱤᱡ ᱜᱮ ᱢᱤᱫᱴᱮᱱ ᱵᱚᱞᱚᱱ ᱞᱮᱫ ᱫᱚ᱾ ᱡᱷᱚᱛᱚ ᱜᱮ 3-4 ᱠᱤᱞᱳ ᱥᱟᱭᱤᱡ᱾ ᱟᱨᱚ ᱥᱚᱸᱜᱮ ᱧᱮᱞ ᱠᱮᱫᱟᱹᱧ, ᱨᱟᱦᱩᱞ ᱡᱚᱠᱷᱚᱱ ᱫᱚᱱ ᱠᱮᱫᱟᱭ, ᱨᱟᱦᱩᱞᱟᱜ ᱡᱟᱞ ᱨᱮ ᱵᱚᱞᱚᱭᱮᱱᱟ᱾ ᱨᱟᱠᱟᱵ ᱮᱱᱟᱭ, ᱵᱩᱡᱽ ᱠᱮᱫᱟᱢ? ᱟᱨ ᱦᱮᱡ ᱛᱮᱜᱮ ᱪᱟᱵᱟᱭᱮᱱᱟ᱾ ᱟᱨ ᱟᱬᱜᱚ ᱵᱟᱲᱟ ᱛᱮᱜᱮ ᱪᱟᱵᱟ᱾ ᱢᱟᱱᱮ ᱢᱤᱫ ᱫᱷᱟᱣ ᱦᱟᱹᱠᱩ ᱫᱚᱦᱚ ᱦᱚᱴᱚᱢ ᱨᱩᱣᱟᱹᱲ ᱞᱮᱱᱠᱷᱟᱱ ᱜᱮ ᱟᱫᱚ ᱪᱟᱵᱟᱭᱮᱱᱟ᱾ ᱟᱨ ᱮᱢᱚᱱ ᱡᱟᱞ ᱛᱤᱧ ᱨᱩᱣᱟᱹᱲ ᱵᱟᱝ ᱨᱩᱣᱟᱹᱲ ᱨᱮᱦᱚᱸ ᱩᱱᱤ ᱦᱚᱸ ᱪᱟᱞᱟᱜᱼᱟ᱾ ᱦᱮᱸ, ᱴᱷᱤᱠ ᱜᱮᱭᱟ, ᱛᱟᱦᱞᱮ ᱛᱮᱦᱮᱧ ᱫᱚ ᱱᱚᱝᱠᱟ ᱜᱮ᱾ ᱟᱫᱚ ᱱᱤᱛᱚᱜ ᱵᱚᱨᱚ ᱯᱟᱛᱟ ᱨᱮᱱᱟᱜ ᱵᱷᱤᱰᱤᱭᱳ ᱵᱚᱱ ᱧᱮᱞᱟ᱾ ᱟᱫᱚ ᱚᱱᱟ ᱦᱟᱹᱠᱩ ᱥᱟᱵ ᱠᱷᱟᱹᱛᱤᱨ ᱵᱚᱨᱚ ᱯᱟᱛᱟ ᱨᱮᱱᱟᱜ ᱵᱷᱤᱰᱤᱭᱳ ᱵᱚᱱ ᱟᱲᱟᱜ ᱠᱟᱜ ᱛᱟᱦᱮᱱᱟ᱾ ᱟᱫᱚ ᱦᱟᱹᱠᱩ ᱥᱟᱵ ᱦᱩᱭᱱᱟ, ᱟᱫᱚ ᱵᱚᱨᱚ ᱯᱟᱛᱟ ᱟᱯᱰᱮᱴ ᱦᱚᱸ᱾ ᱟᱨ ᱢᱤᱫ ᱦᱚᱲ ᱟᱨᱚ ᱨᱩᱣᱟᱹᱲ ᱦᱤᱡᱩᱜ ᱠᱟᱱ ᱛᱟᱞᱮᱭᱟ, ᱩᱱᱤ ᱦᱟᱹᱠᱩ ᱦᱤᱲᱤᱧ ᱦᱚᱴᱚ ᱠᱟᱫᱮᱭᱟ ᱡᱟᱹᱱᱤᱡ ᱠᱷᱟᱱ᱾ ᱦᱟᱹᱠᱩᱢ ᱦᱤᱲᱤᱧ ᱦᱚᱴᱚ ᱠᱟᱜ ᱠᱚᱣᱟ ᱥᱮ ᱪᱮᱫ? ᱦᱟᱹᱠᱩ ᱠᱚ ᱧᱟᱢ ᱠᱮᱫ ᱠᱚ ᱠᱷᱟᱱ ᱡᱟᱞ ᱤᱭᱟᱹ᱾ ᱚ᱾ ᱢᱟᱱᱮ ᱦᱟᱹᱠᱩ ᱠᱷᱟᱹᱛᱤᱨ ᱛᱮ ᱡᱟᱞ ᱠᱚ ᱦᱤᱲᱤᱧ ᱦᱚᱴᱚ ᱠᱟᱜ ᱠᱟᱱᱟ᱾ ᱦᱚ, ᱴᱷᱤᱠ ᱜᱮᱭᱟ, ᱟᱫᱚᱞᱮ ᱛᱩᱯᱩ ᱥᱟᱯᱷᱟ ᱵᱟᱲᱟ ᱠᱟᱛᱮ ᱟᱫᱚ ᱧᱟᱯᱟᱢ ᱦᱩᱭᱩᱜᱼᱟ ᱠᱷᱟᱱ ᱯᱚᱨᱮ ᱨᱮᱱᱟᱜ ᱵᱷᱤᱰᱤᱭᱳ ᱠᱚᱨᱮ᱾ ᱵᱚᱨᱚ ᱯᱟᱛᱟ ᱨᱮᱱᱟᱜ ᱵᱷᱤᱰᱤᱭᱳ ᱠᱚ ᱟᱹᱣᱨᱤ ᱯᱟᱵᱽᱞᱤᱥᱚᱜᱼᱟ, ᱚᱱᱟ ᱦᱟᱹᱠᱩ ᱥᱟᱵ ᱠᱷᱟᱹᱛᱤᱨ ᱜᱮ᱾ ᱛᱟᱣ ᱛᱟᱭᱚᱢ ᱦᱚᱸ ᱡᱟᱹᱱᱤᱡ ᱪᱤᱠᱟᱹᱛᱮ ᱪᱚᱝ᱾ ᱩᱱᱠᱩ ᱦᱟᱹᱠᱩ᱾ ᱵᱟᱵᱟᱨᱮ᱾ ᱱᱚᱜᱼᱚᱭ ᱢᱤᱫᱴᱟᱝ᱾ ᱩᱱᱠᱩ ᱠᱟᱹᱴᱤᱡ ᱦᱟᱹᱠᱩ ᱛᱚ ᱤᱧ ᱫᱚ ᱢᱤᱫᱴᱟᱝ ᱦᱚᱸ ᱵᱟᱹᱧ ᱧᱟᱢ ᱞᱮᱫ ᱠᱚᱣᱟ᱾ ᱟᱥᱚᱞᱮ ᱛᱟᱞᱟ ᱥᱮᱫ ᱚᱱᱛᱮ ᱫᱚ ᱵᱟᱹᱱᱩᱜ ᱜᱮ ᱵᱟᱹᱱᱩᱜ ᱠᱚᱣᱟ ᱠᱟᱹᱴᱤᱡ ᱦᱟᱹᱠᱩ᱾ ᱛᱟᱞᱟ ᱨᱮᱫᱚ ᱛᱤᱥ ᱦᱚᱸ ᱟᱞᱚᱢ ᱵᱚᱞᱚᱜᱼᱟ᱾ ᱴᱷᱤᱠ ᱟᱪᱷᱮ, ᱟᱫᱚ ᱚᱱᱛᱮ ᱜᱮ ᱯᱳᱭᱞᱳ ᱫᱚᱢᱮ ᱥᱮᱬᱟ ᱥᱮᱬᱟ ᱦᱟᱹᱠᱩ ᱠᱚ ᱨᱟᱠᱟᱵ ᱮᱱᱟ ᱥᱮ, ᱟᱫᱚ ᱚᱱᱛᱮ ᱜᱤᱧ ᱪᱟᱞᱟᱣ ᱮᱱᱟ, ᱢᱤᱫᱴᱟᱝ ᱦᱚᱸ ᱵᱟᱹᱧ ᱧᱟᱢ ᱞᱮᱫ ᱠᱚᱣᱟ᱾ ᱤᱧ ᱢᱟ ᱯᱩᱭᱟ ᱥᱮ ᱯᱩᱱᱭᱟ ᱯᱩᱴᱷᱤᱧ ᱥᱟᱵ ᱠᱟᱜ ᱠᱚᱣᱟ᱾ ᱯᱨᱚᱛᱷᱚᱢ ᱨᱮᱜᱮ ᱢᱟᱨᱟᱝ ᱩᱛᱟᱹᱨ 1.5 ᱠᱮᱡᱤ ᱞᱮᱠᱟᱱᱤᱡ ᱩᱱᱤ ᱜᱮ ᱡᱟᱹᱱᱤᱡ᱾ ᱱᱚᱜᱼᱚ ᱱᱚᱝᱠᱟ ᱠᱚᱜᱮ ᱢᱮᱱᱟᱜ ᱛᱟᱠᱚ ᱯᱮᱭᱟ᱾ ᱱᱩᱭ ᱧᱟᱢ ᱟᱹᱜᱩ ᱠᱮᱫᱟ᱾ ᱜᱳᱲᱳᱭ ᱦᱟᱹᱠᱩ᱾ ᱛᱟᱭᱚᱢ ᱛᱤᱧ ᱧᱟᱢ ᱠᱮᱫᱮᱭᱟ᱾ ᱟᱢ ᱠᱟᱹᱱᱟᱹᱧ ᱥᱮ ᱫᱟᱹᱲ ᱠᱟᱱ ᱛᱤᱧᱟᱹ ᱠᱚ᱾ ᱛᱤᱥ ᱦᱚᱸ ᱮᱸᱜᱟᱛᱮ ᱦᱟᱹᱠᱩ ᱜᱮ ᱵᱟᱹᱧ ᱧᱟᱢ ᱠᱚᱣᱟ᱾ ᱚᱛ ᱞᱚᱞᱚ ᱠᱟᱱᱟ ᱟᱹᱰᱤ ᱨᱟᱹᱜᱤ᱾ ᱫᱩᱞ ᱢᱮ᱾ ᱵᱟᱧᱪᱟᱜ ᱟᱠᱚ, ᱟᱫᱚ ᱵᱟᱠᱚ ᱵᱟᱧᱪᱟᱜᱼᱟ ᱩᱱᱠᱩ ᱫᱚ᱾ ᱥᱮᱬᱟ ᱠᱚᱫᱚ ᱠᱚ ᱜᱚᱡ ᱠᱟᱱᱟ, ᱩᱱᱠᱩ ᱜᱟᱹᱲᱟᱹᱭ ᱦᱟᱹᱠᱩ ᱫᱚ ᱵᱟᱧᱪᱟᱣ ᱛᱟᱦᱮᱱᱟᱭ᱾ ᱱᱚᱣᱟ ᱫᱷᱟᱨᱮ ᱜᱮ ᱡᱩᱫᱤᱢ ᱟᱬᱜᱚ ᱠᱚᱣᱟ ᱠᱚ, ᱦᱮᱸ᱾ ᱠᱚᱭᱚᱜ ᱵᱟᱲᱟᱭ ᱢᱮ, ᱦᱚᱲ ᱜᱮ ᱵᱟᱹᱧ ᱧᱟᱢ ᱫᱟᱲᱮᱭᱟᱜ ᱠᱟᱱᱟ᱾ ᱵᱟᱹᱧ ᱧᱟᱢ ᱠᱟᱱᱟ ᱦᱟᱹᱠᱩ᱾ ᱚᱱᱮ ᱛᱚ 2 ᱢᱤᱱᱤᱴ ᱦᱟᱱᱛᱮ ᱱᱟᱛᱮ ᱦᱟᱸᱰᱮ ᱪᱟᱞᱟᱜ ᱠᱟᱛᱮ ᱟᱬᱜᱚ ᱛᱮ, ᱤᱱᱟᱹ ᱛᱮᱜᱮ ᱵᱟᱥ, 2 ᱢᱤᱱᱤᱴ ᱦᱚᱸ ᱵᱟᱝ, 1 ᱢᱤᱱᱤᱴ᱾ ᱟᱫᱚ ᱦᱟᱱᱛᱮ ᱠᱷᱚᱱᱟᱜ ᱤᱧ ᱫᱚ ᱥᱚᱡᱷᱮ ᱦᱟᱱᱛᱮᱧ ᱪᱟᱞᱟᱣᱮᱱ ᱫᱚ᱾ ᱟᱫᱚ ᱟᱬᱜᱚ ᱟᱬᱜᱚ ᱟᱬᱜᱚᱭᱮᱱᱟᱢ ᱛᱚ᱾ ᱦᱳᱭ, ᱦᱳᱭ, ᱵᱟᱠᱚ ᱟᱬᱜᱚᱱ ᱠᱟᱱᱟ᱾ ᱤᱧ ᱢᱮᱱᱫᱟᱹᱧ ᱦᱳᱭᱛᱳ ᱵᱟᱝ ᱠᱚ, ᱟᱹᱣᱨᱤ ᱠᱚ ᱪᱷᱟᱨᱯᱟᱜᱼᱟ ᱦᱟᱹᱠᱩ᱾ ᱯᱳᱭᱞᱳ ᱨᱮᱜᱮ ᱱᱚᱝᱠᱟ ᱠᱚ ᱫᱚᱱ ᱠᱮᱫᱟ, ᱞᱟᱹᱭ ᱫᱟᱠᱚ ᱦᱟᱹᱠᱩ᱾ ᱦᱮᱸ ᱢᱟ, ᱦᱩᱭᱩᱜ ᱟᱠᱚ ᱱᱩᱠᱩ ᱜᱮ ᱟᱹᱰᱤ ᱩᱥᱛᱟᱹᱭ ᱦᱟᱹᱠᱩ᱾ ᱳᱭ! ᱛᱟᱞᱟ ᱵᱟ ᱦᱮᱡ ᱠᱟᱱᱟ᱾ খোলাই আছে, ঠেল। কতগুলা ধরেছ? ᱵᱟᱨᱭᱟ, ᱵᱟᱨᱭᱟ, ᱥᱮᱬᱟ ᱠᱚ ᱵᱟᱨᱭᱟ᱾ ᱦᱮᱸ᱾ ᱴᱷᱤᱠ, ᱴᱷᱤᱠ, ᱴᱷᱤᱠ᱾ ᱢᱤᱫᱴᱟᱝ ᱜᱮ, ᱚᱱᱟ ᱛᱤᱧ ᱢᱮᱱᱫᱟ, 3 ᱠᱮᱡᱤ ᱥᱟᱭᱤᱡ ᱦᱚᱲ ᱨᱮᱱ᱾ ᱦᱳᱭ, ᱦᱳᱭ᱾ ᱚᱠᱚᱭ ᱯᱳᱭᱞᱳ ᱨᱮᱠᱚ ᱟᱬᱜᱚ ᱞᱮᱱᱟ ᱥᱮ, ᱦᱚᱲᱚ ᱦᱚᱲᱚ ᱜᱮ ᱵᱟᱨᱭᱟ ᱯᱮᱭᱟ, ᱡᱟᱦᱟᱸᱭ ᱜᱮ ᱪᱟᱹᱠᱤ ᱡᱟᱞ ᱥᱟᱵ ᱠᱟᱛᱮ ᱠᱚ ᱛᱤᱸᱜᱩ ᱟᱠᱟᱱ ᱛᱟᱦᱮᱱᱟ, ᱵᱚᱞᱚ ᱠᱟᱱᱟ ᱠᱚ᱾ ᱟᱫᱚ ᱟᱞᱮ ᱪᱟᱞᱟᱜ ᱜᱮ ᱫᱮᱨᱤ, ᱵᱟᱞᱮ ᱤᱭᱟᱹ ᱠᱟᱱᱟ, ᱪᱟᱞᱟᱣ ᱜᱮ ᱵᱟᱞᱮ ᱪᱟᱞᱟᱣ ᱞᱮᱱᱟ᱾ ᱤᱧ ᱫᱚ ᱟᱹᱰᱤ ᱢᱟᱨᱟᱝ ᱵᱚᱦᱚᱜ ᱤᱧ ᱧᱮᱞ ᱠᱮᱫ ᱛᱟᱭᱟ, ᱮᱠᱫᱚᱢ ᱚᱱᱟ ᱛᱟᱞᱮ ᱵᱟᱠᱲᱟ ᱞᱮᱠᱟ ᱧᱮᱞ ᱠᱮᱫ ᱛᱟᱭᱟ ᱮᱠᱵᱟᱨᱮ᱾ ᱧᱮᱞ ᱨᱮᱱᱟᱜ ᱦᱚᱸ ᱥᱟᱫ᱾ ᱦᱮᱸ᱾ ᱫᱮᱥᱮ ᱫᱮᱥᱮ ᱵᱟᱪᱷᱟ ᱛᱩᱞᱟᱹ ᱟᱹᱜᱩ ᱱᱩᱱᱟᱹᱜ ᱜᱟᱱ ᱫᱚ ᱮᱢᱱᱤ ᱨᱮᱠᱚ ᱞᱮ ᱥᱟᱵ ᱠᱟᱜ ᱠᱚᱣᱟ ᱠᱷᱩᱪᱨᱟᱹ ᱦᱟᱹᱠᱩ ᱯᱟᱹᱦᱤᱞ᱾ ᱟᱨ ᱢᱚᱴᱟ ᱠᱷᱚᱱ ᱚᱱᱠᱟᱱ ᱠᱚᱫᱚ ᱯᱮᱭᱟ ᱵᱟᱨᱭᱟ ᱱᱮᱥ ᱥᱟᱵ ᱠᱚ ᱛᱟᱦᱮᱸ᱾ ᱱᱮᱥ ᱫᱚ ᱵᱟᱹᱱᱩᱜ ᱠᱚᱣᱟ᱾ ᱢᱚᱴᱟ ᱫᱚ ᱛᱤᱱᱟᱹᱜ? ᱵᱟᱹᱱᱩᱜ ᱠᱚᱣᱟ᱾ ᱥᱮᱬᱟ ᱛᱤᱱᱟᱹᱜ ᱮᱢ ᱥᱟᱵ ᱠᱟᱫᱮ, ᱥᱮᱬᱟᱱᱤᱡ? ᱵᱟᱝ, ᱵᱟᱹᱱᱩᱜ ᱠᱚᱣᱟ, ᱢᱩᱞᱟᱹ ᱜᱮ ᱵᱟᱹᱱᱩᱜ ᱠᱚᱣᱟ᱾ ᱱᱩᱠᱩ ᱮᱠᱞᱟ ᱛᱮᱜᱮ ᱥᱟᱵ ᱠᱟᱫ ᱠᱚᱣᱟ᱾ ᱦᱮᱸ᱾ ᱩᱱᱠᱩ ᱫᱚ ᱜᱚᱜᱚ ᱮᱠᱞᱟ ᱛᱮᱜᱮ ᱥᱟᱵ ᱠᱟᱜ ᱠᱚᱣᱟ ᱩᱱᱠᱩ ᱫᱚ᱾ ᱟᱨ ᱤᱧ ᱢᱤᱫᱴᱟᱝ ᱦᱚᱸ ᱵᱩᱡᱽ ᱫᱟᱢ, ᱤᱧ ᱡᱚᱠᱷᱚᱱᱤᱧ ᱪᱟᱞᱟᱜ ᱠᱟᱱᱟ, ᱠᱟᱹᱴᱤᱡ ᱨᱩᱴᱩ ᱯᱩᱨᱟᱹ ᱦᱩᱭ ᱨᱟᱠᱟᱵ ᱦᱤᱡᱩᱜ ᱠᱟᱱᱟ᱾ ᱦᱮᱸ᱾ ᱨᱩᱴᱩ ᱵᱟᱹᱦᱩ ᱧᱮᱞᱛᱮ ᱨᱩᱣᱟᱹᱲ ᱠᱟᱱᱟ᱾ ᱨᱩᱣᱟᱹᱲ ᱮᱱᱟ᱾ ᱨᱩᱴᱩ ᱵᱟᱹᱦᱩ ᱧᱮᱞᱛᱮ ᱨᱩᱣᱟᱹᱲᱚᱜ ᱠᱟᱱᱟ, ᱞᱟᱡᱟᱜ ᱠᱟᱱᱟ᱾ ᱦᱮᱸ, ᱞᱟᱡᱟᱜ ᱠᱟᱱᱟ᱾ ᱩᱱᱟᱹᱜ ᱢᱟᱨᱟᱝ ᱫᱟᱜ ᱨᱮ ᱦᱟᱹᱠᱩ ᱜᱮ ᱵᱟᱹᱧ ᱧᱟᱢ ᱞᱮᱫ ᱠᱚᱣᱟ᱾ ᱢᱟᱥᱮ ᱛᱟᱦᱞᱮ ᱤᱧ ᱮᱠᱞᱟ ᱛᱮ ᱛᱤᱱᱟᱹᱜ ᱤᱧ ᱥᱟᱵ ᱦᱮᱸ ᱛᱚ, ᱚᱱᱟ ᱜᱮᱛᱚᱧ ᱢᱮᱱᱫᱟ, ᱮᱠᱞᱟ ᱛᱮᱜᱮ ᱛᱚ᱾ ᱢᱤᱫ ᱥᱟᱶ ᱛᱮᱞᱤᱧ ᱪᱟᱞᱟᱣ ᱠᱟᱱᱟ ᱵᱟᱹᱵᱩ ᱛᱟᱹᱠᱤᱱ᱾ ᱵᱟᱹᱵᱩ ᱨᱮᱱ ᱱᱩᱠᱩ ᱟᱨ ᱯᱮᱭᱟ ᱯᱮᱭᱟ ᱫᱚ ᱤᱧ ᱨᱮᱱ ᱟᱨ ᱱᱩᱠᱩ ᱯᱮᱭᱟ ᱠᱚ ᱱᱩᱠᱩ᱾ ᱠᱤ ᱡᱟᱹᱱᱤ ᱚᱠᱚᱭᱟᱜ ᱤᱧᱟᱹᱜ ᱡᱟᱞ ᱨᱮ ᱵᱚᱞᱚ ᱟᱠᱟᱱᱟ, ᱚᱠᱚᱭᱟᱜ ᱪᱮᱫ ᱦᱟᱹᱠᱩ ᱫᱚᱦᱚ ᱞᱟᱹᱜᱤᱫ ᱥᱮ ᱪᱮᱫ ᱞᱟᱹᱜᱤᱫ ᱠᱚ ᱵᱮᱱᱟᱣ ᱞᱮᱫᱟ ᱦᱚᱭᱛᱳ᱾ ᱚ, ᱟᱢᱟᱜ ᱪᱷᱟᱹᱛᱤ ᱡᱟᱞ ᱨᱮ ᱵᱚᱞᱚ? ᱦᱳᱭ, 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 ᱦᱳᱭ᱾ ᱟᱹᱰᱤ ᱨᱟᱹᱜᱤ, ᱟᱹᱰᱤ ᱨᱟᱹᱜᱤ᱾ ᱦᱟᱹᱠᱩ ᱵᱚᱞᱞᱮ ᱦᱟᱹᱠᱩ᱾ ᱤᱧ ᱛᱚ ᱦᱟᱱᱛᱮ ᱨᱤᱧ ᱟᱬᱜᱚᱭᱮᱱᱟ, ᱪᱤᱞᱤ ᱦᱚᱸ ᱵᱟᱹᱧ ᱧᱟᱢ ᱞᱮᱫ ᱠᱚᱣᱟ᱾ ᱞᱟᱡᱟ ᱯᱟᱲᱟ ᱜᱤᱧ ᱵᱩᱡᱽ ᱠᱮᱫᱟ ᱤᱧ ᱦᱚᱸ᱾ ᱟᱫᱚ ᱢᱩᱪᱟᱹᱫ ᱫᱷᱟᱹᱨᱤᱡ ᱜᱤᱧ ᱛᱟᱦᱮᱸᱭᱮᱱᱟ ᱛᱟᱦᱮᱸ ᱫᱚ᱾ ᱚᱱᱠᱟ ᱠᱚ 500 ᱠᱷᱚᱱᱟᱜ ᱫᱚᱠᱚ ᱵᱮᱥᱤᱜᱼᱟ᱾ ᱞᱟᱹᱴᱩ ᱜᱮᱭᱟ ᱠᱤ? ᱥᱮ ᱰᱟᱹᱲᱤ ᱩᱫᱩᱜ ᱛᱟᱢ? ᱪᱷᱚ ᱡᱚᱱ ᱠᱤᱱ ᱦᱩᱭᱩᱜᱼᱟ᱾ ᱠᱚ ᱛᱤᱱᱟᱹᱜ ᱠᱚ ᱦᱤᱡᱩᱜ ᱠᱟᱱᱟ᱾ 0 ᱜᱨᱟᱢ, 0᱾ ᱵᱟᱵᱟᱨᱮ, ᱵᱟᱵᱟᱨᱮ᱾ ᱱᱩᱭ ᱦᱩᱭᱩᱜ ᱠᱟᱱᱟᱭ 668 ᱜᱨᱟᱢ᱾ ᱱᱩᱭ ᱦᱩᱭᱩᱜ ᱠᱟᱱᱟᱭ 555 ᱜᱨᱟᱢ᱾ ᱛᱟᱦᱞᱮ 6 5 1100᱾ ᱟᱨ ᱱᱩᱭ ᱦᱩᱭᱩᱜ ᱠᱟᱱᱟᱭ 144 ᱜᱨᱟᱢ, 1200᱾ ᱱᱩᱭ ᱦᱩᱭᱩᱜ ᱠᱟᱱᱟᱭ 113 ᱜᱨᱟᱢ, 1300᱾ ᱩᱱᱤᱴᱟᱜ ᱜᱮ, ᱚᱱᱮ ᱨᱩᱭ ᱜᱮ, 1300᱾ ᱢᱤᱫᱴᱟᱝ ᱜᱟᱹᱲᱟᱹᱭ ᱢᱮᱱᱟᱭᱟ᱾ ᱚᱨᱮ ᱵᱟᱵᱟ ᱨᱮ᱾ 198 ᱞᱮᱠᱟ ᱪᱟᱞᱟᱜ ᱠᱟᱱᱟ ᱱᱩᱭ ᱫᱚ᱾ 105 ᱜᱨᱟᱢ᱾ ᱟᱨ ᱱᱩᱠᱩ ᱯᱩᱴᱷᱤ ᱦᱟᱹᱠᱩ, ᱱᱩᱠᱩᱴᱟᱜ ᱟᱹᱰᱤ ᱩᱛᱟᱹᱨ᱾ ᱛᱟᱦᱞᱮ ᱛᱤᱱᱟᱹᱜ ᱠᱚ ᱦᱩᱭᱱᱟ? 105, 1300, 1400, 1400 ᱥᱮᱬᱟ ᱦᱟᱹᱠᱩ ᱟᱨ ᱩᱱᱠᱩ ᱠᱟᱹᱴᱤᱡ ᱦᱟᱹᱠᱩ, ᱯᱩᱴᱷᱤ ᱦᱟᱹᱠᱩ᱾ ᱩᱱᱠᱩ ᱜᱮ ᱛᱤᱱᱟᱹᱜ ᱜᱮ ᱵᱟᱝ, ᱢᱤᱫ ᱦᱚᱲ ᱨᱮᱱ ᱦᱟᱹᱠᱩ 1500᱾ ᱤᱧ ᱨᱮᱱ ᱫᱚ 40 ᱜᱨᱟᱢ᱾ ᱛᱤᱱᱟᱹᱜ ᱡᱟᱞ ᱡᱩᱛ ᱦᱩᱭᱱᱟ ᱱᱚᱣᱟ ᱠᱷᱟᱹᱛᱤᱨ ᱛᱮ᱾ ᱦᱟᱱᱮ ᱦᱟᱸᱰᱮ ᱢᱤᱫᱴᱟᱝ, ᱱᱚᱰᱮ ᱢᱤᱫᱴᱟᱝ, ᱱᱚᱰᱮ ᱵᱟᱨᱭᱟ ᱯᱷᱨᱮᱢ᱾ ᱚᱸᱰᱮ ᱢᱤᱫᱴᱟᱝ ᱡᱟᱞ᱾ ᱢᱟᱨᱟᱝ ᱧᱚᱜ, ᱦᱟᱱᱟ ᱦᱩᱰᱤᱧᱟᱜ ᱠᱷᱚᱱᱟᱜ ᱫᱚ ᱵᱟᱝ, ᱛᱮᱦᱮᱧ ᱡᱟᱦᱟᱸᱧ ᱟᱹᱜᱩ ᱠᱮᱫ᱾ ᱦᱮᱸ ᱢᱟ, ᱴᱷᱤᱠ ᱜᱮᱭᱟ, ᱚᱱᱟ ᱫᱚ ᱦᱩᱭ ᱠᱟᱱᱟ᱾ 1.5 ᱠᱤᱞᱳ ᱢᱟᱪᱷ᱾ ᱟᱫᱚ ᱞᱟᱦᱟᱛᱮ ᱵᱚᱱ ᱪᱟᱞᱟᱣ ᱞᱮᱱᱟ, ᱪᱟᱞᱟᱣ ᱜᱮ ᱥᱟᱹᱛ ᱜᱮ ᱵᱟᱝ ᱦᱩᱭᱩᱜ ᱠᱟᱱ ᱛᱟᱵᱚᱱᱟ᱾ ᱡᱟᱞᱤᱧ ᱟᱹᱜᱩ ᱠᱟᱫ ᱫᱚ ᱥᱤᱞᱟᱹᱭ ᱫᱚ᱾ ᱱᱩᱠᱩ ᱦᱟᱹᱠᱩ ᱠᱚ ᱦᱩᱭᱱᱟ 1240 ᱜᱨᱟᱢ᱾ ᱟᱹᱰᱤ ᱠᱚ ᱦᱩᱭᱱᱟ ᱛᱟᱦᱞᱮ 2.5 ᱠᱤᱞᱳ᱾ ᱢᱤᱫ ᱦᱚᱲ ᱨᱮ 2.5 ᱠᱤᱞᱳ ᱦᱟᱹᱠᱩ᱾ ᱛᱟᱦᱞᱮ ᱮᱭ ᱯᱮ ᱦᱚᱲ ᱨᱮ ᱛᱤᱱᱟᱹᱜ ᱠᱚ ᱦᱩᱭ ᱠᱚᱜᱼᱟ? 3 ᱫᱩᱜᱩᱱᱮ 6 ᱟᱨ ᱱᱚᱰᱮ 7.5 ᱠᱤᱞᱳ ᱦᱟᱹᱠᱩ ᱠᱚ ᱦᱩᱭ ᱠᱚᱜᱼᱟ᱾ ᱞᱟᱦᱟ ᱨᱮᱵᱚᱱ ᱪᱟᱞᱟᱣ ᱞᱮᱱᱠᱷᱟᱱ᱾ ᱢᱤᱫ ᱦᱚᱲ ᱨᱮᱱ 2.5 ᱠᱤᱞᱳ ᱢᱟᱱᱮ ᱠᱚᱢ ᱦᱟᱹᱠᱩᱢ ᱥᱟᱵ ᱠᱟᱜ ᱠᱚᱣᱟ? ᱤᱧ ᱛᱚ ᱯᱮᱭᱟ ᱢᱟᱛᱨᱚ ᱯᱩᱴᱷᱤ ᱦᱟᱹᱠᱩᱧ ᱥᱟᱵ ᱠᱟᱜ ᱠᱚᱣᱟ᱾ ᱥᱮᱬᱟ ᱠᱚ ᱡᱩᱫᱤ ᱵᱟᱝ ᱜᱮᱢ ᱧᱟᱢ ᱠᱮᱫ ᱠᱚᱣᱟ, ᱛᱟᱹᱣ ᱠᱟᱹᱴᱤᱡ ᱠᱚᱜᱮ ᱟᱢ 1200ᱢ ᱥᱟᱵ ᱠᱟᱜ ᱠᱚᱣᱟ᱾ ᱦᱮᱸ ᱵᱟᱝ? ᱦᱮᱸ᱾ ᱛᱟᱦᱞᱮ ᱠᱟᱹᱴᱤᱡ ᱠᱚ ᱡᱟᱦᱟᱸᱭ ᱦᱟᱹᱠᱩ ᱠᱚ ᱧᱟᱢ ᱠᱚᱣᱟ ᱥᱮ ᱠᱚ ᱧᱟᱢ ᱠᱚᱣᱟ ᱵᱟᱵᱟ᱾ ᱚᱠᱟ ᱥᱮᱨᱢᱟ ᱫᱚ ᱦᱟᱹᱠᱩ ᱜᱮ ᱵᱟᱹᱧ ᱧᱟᱢ ᱠᱚᱣᱟ᱾ ᱱᱮᱥ ᱢᱤᱫᱴᱟᱝ ᱦᱚᱸ ᱥᱮᱬᱟ ᱦᱟᱹᱠᱩ ᱵᱟᱹᱧ ᱧᱟᱢ ᱞᱮᱫ ᱠᱚᱣᱟ᱾ ᱵᱟᱠᱚ ᱯᱟᱸᱜᱚᱜ ᱯᱟᱸᱜᱚᱜ ᱵᱟᱠᱚ ᱞᱟᱹᱠᱩᱢ ᱵᱟᱲᱟ ᱞᱮᱫᱟ᱾ ᱯᱟᱸᱜᱟ ᱨᱮᱸᱜᱮᱡ ᱠᱟᱛᱮ ᱫᱚ᱾ ᱠᱟᱠᱤᱢᱟ ᱛᱟᱠᱚ ᱨᱮᱱ ᱦᱟᱹᱠᱩ ᱱᱩᱠᱩ ᱫᱚ᱾ ᱵᱟᱵᱟ, ᱢᱤᱫ ᱫᱷᱟᱢᱟ᱾ ᱱᱚᱜᱼᱚᱭ ᱱᱚᱰᱮ᱾ ᱟᱨ ᱱᱩᱠᱩ ᱱᱚᱰᱮ ᱠᱚ ᱤᱭᱟᱹ ᱠᱟᱜ ᱠᱚᱣᱟ᱾ ᱯᱤᱥᱤ ᱛᱤᱱᱟᱹᱜ ᱜᱟᱱᱮᱢ ᱥᱟᱵ ᱠᱟᱜ ᱠᱚᱣᱟ ᱟᱢ? ᱦᱮᱸ? ᱛᱟᱞᱟ ᱟᱭᱳ ᱛᱤᱱᱟᱹᱜ ᱜᱟᱱ? ᱱᱩᱠᱩ ᱫᱚ ᱠᱟᱠᱤᱢᱟ ᱛᱟᱠᱚ ᱨᱮᱱ᱾ ᱟᱨ ᱱᱩᱠᱩ ᱫᱚ ᱛᱟᱞᱟ ᱟᱭᱳ ᱛᱟᱠᱚ ᱨᱮᱱ᱾ ᱱᱩᱭ ᱢᱟᱨᱟᱝ, ᱱᱩᱭ ᱜᱮ ᱢᱟᱨᱟᱝ ᱛᱟᱢ᱾ ᱟᱨ ᱤᱭᱟᱹ ᱛᱟᱞᱟ ᱵᱟ ᱫᱚ? ᱟᱨ ᱟᱢ ᱫᱚ? ᱫᱮᱠᱷᱤ ᱛᱤᱱ ᱢᱟᱨᱟᱝ ᱰᱟᱵᱟ ᱨᱮᱠᱚ ᱫᱚᱦᱚ ᱠᱟᱫᱮᱭᱟ ᱞᱟᱹᱭ ᱫᱟᱠᱚ᱾ ᱟᱨᱮ, ᱚᱠᱟᱨᱮ ᱛᱷᱟ? ᱱᱟᱸᱰᱮ, ᱦᱟᱱᱮ ᱦᱟᱸᱰᱮ ᱠᱚ ᱛᱟᱦᱮᱱ ᱠᱟᱫᱮᱭᱟ᱾ ᱵᱟᱵᱟ ᱨᱮ, ᱟᱹᱰᱤ ᱚᱲᱟᱜ ᱵᱷᱤᱛᱤᱨ ᱨᱮᱫᱚ᱾ ᱳ ᱵᱟᱵᱟ ᱨᱮ᱾ ᱳ, ᱢᱟᱜᱽᱨᱤ ᱦᱟᱹᱠᱩ, ᱢᱟᱜᱽᱨᱤ ᱦᱟᱹᱠᱩ ᱵᱟᱭ ᱧᱮᱞᱚᱜ ᱠᱟᱱᱟ᱾ ᱦᱟᱯᱮ, ᱦᱟᱯᱮ, ᱫᱟᱜ᱾ ᱦᱮᱸ, ᱧᱮᱧᱟᱢ ᱧᱟᱢᱚᱜ ᱠᱟᱱᱟ, ᱧᱟᱢᱚᱜ ᱠᱟᱱᱟ, ᱦᱮᱸ᱾ ᱱᱤᱛᱚᱜ ᱫᱚ ᱧᱟᱢᱚᱜ ᱠᱟᱱᱟ᱾ ᱢᱟᱨᱟᱝ ᱜᱮᱭᱟᱭ, ᱢᱟᱨᱟᱝ ᱜᱮᱭᱟᱭ, ᱢᱟᱨᱟᱝ ᱜᱮᱭᱟᱭ᱾ ᱮ, ᱚᱝᱠᱚᱱ ᱛᱤᱱᱟᱹᱜ ᱯᱮ ᱥᱟᱵ ᱠᱟᱜ ᱠᱚᱣᱟ ᱟᱯᱮ? ᱦᱮᱸ? ᱟᱹᱰᱤ ᱩᱥᱛᱟᱹᱨ᱾ ᱢᱟᱜᱽᱨᱤ ᱜᱮ ᱯᱳᱭᱞᱳ ᱛᱮ᱾ ᱛᱟᱞᱟᱭ ᱫᱚ ᱯᱳᱭᱞᱳ ᱛᱮᱜᱮ ᱢᱟᱜᱽᱨᱤ ᱧᱟᱢ ᱠᱟᱫᱮᱭᱟ᱾ ᱤᱧ ᱫᱚ ᱯᱳᱭᱞᱳ ᱛᱮᱜᱮ ᱤᱭᱟᱹ, ᱦᱩᱰᱤᱧ ᱦᱩᱰᱤᱧᱤᱡ᱾ ᱦᱳᱭ, ᱥᱟᱠᱣᱟ ᱦᱚᱞᱟ ᱵᱟᱹᱧ ᱧᱟᱢ ᱞᱮᱫᱮᱭᱟ ᱤᱭᱟᱹ ᱨᱮ, ᱯᱟᱛᱟ ᱧᱮᱞ ᱨᱮ ᱵᱟᱭ ᱪᱟᱞᱟᱣ ᱠᱟᱱᱟ ᱡᱟᱹᱱᱤᱡ ᱠᱷᱟᱱ᱾ ᱟᱨ ᱱᱩᱭ ᱫᱚ ᱟᱹᱰᱤ ᱨᱟᱹᱜᱤ ᱡᱟᱹᱯᱤᱫ ᱠᱮᱫ ᱫᱚᱭ, ᱡᱷᱟᱨᱱᱟ ᱫᱚ᱾ ᱦᱮᱸ, ᱱᱚᱜᱼᱚᱭ, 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 ᱵᱟᱵᱟ ᱨᱮ᱾ ᱪᱮᱫ ᱞᱮᱠᱟ, ᱩᱱᱤ ᱛᱤᱱᱟᱹᱜ ᱨᱟᱹᱥᱠᱟᱹ ᱛᱮ ᱡᱟᱹᱱᱤᱡ ᱠᱷᱟᱱ ᱚᱸᱰᱮ ᱫᱟᱹᱲ ᱵᱟᱲᱟ ᱠᱟᱫᱟᱭ, ᱫᱚᱱ ᱵᱟᱲᱟ ᱠᱟᱫᱟᱭ᱾ ᱦᱟᱹᱠᱩ ᱵᱟᱭ ᱧᱮᱞ ᱠᱟᱜ ᱠᱚᱣᱟ᱾ ᱟᱜᱚ ᱫᱟᱫᱟ, ᱚᱱᱮ ᱟᱞᱟᱝ ᱜᱮᱵᱚᱱ ᱛᱟᱦᱮᱸ ᱠᱟᱱᱟ ᱥᱮ? ᱦᱮᱸ, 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 ᱦᱮᱸ᱾ ᱤᱧ ᱢᱟᱛᱨᱚ ᱯᱮᱭᱟ ᱯᱩᱴᱷᱤ᱾ ᱤᱧ ᱫᱚ ᱟᱫᱚ ᱠᱷᱚᱵᱚᱨ ᱫᱚ ᱵᱟᱹᱧ ᱵᱟᱲᱟᱭᱟ, ᱦᱮᱸ ᱥᱮ? ᱡᱮ ᱚᱲᱟᱜ ᱨᱮᱠᱚ ᱥᱟᱵ ᱠᱟᱜ ᱠᱚᱣᱟ ᱢᱮᱱᱛᱮ ᱵᱟᱹᱧ ᱵᱟᱲᱟᱭᱟ ᱤᱧ ᱫᱚ ᱠᱷᱚᱵᱚᱨ ᱫᱚ᱾ ᱚᱲᱟᱜ ᱦᱮᱡ ᱠᱟᱛᱮ ᱧᱮᱞᱮᱫ ᱠᱚᱣᱟ, ᱤᱥ ᱥᱟᱞᱟ, ᱟᱹᱰᱤ ᱩᱛᱟᱹᱨ ᱦᱟᱹᱠᱩ ᱠᱚ ᱥᱟᱵ ᱠᱟᱜ ᱠᱚ ᱛᱟᱞᱮ ᱫᱚᱭᱟ᱾ ᱤᱧ ᱢᱮᱱᱫᱟᱹᱧ, ᱚᱦ, ᱛᱟᱞᱮ ᱦᱩᱭ ᱠᱟᱱᱟ᱾ ᱢᱮᱱᱫᱟᱹᱧ, ᱵᱟᱡᱟᱨ ᱥᱮᱫ ᱠᱤᱨᱤᱧ ᱠᱚ ᱦᱩᱭᱩᱜᱼᱟ ᱛᱟᱞᱮ᱾ কই গো, মাছ দেখতে আইলাম। মাছ? হ্যাঁ? কই মাছ? কই রে বো, কতগুলা? দেখা, মাছ দেখা। ᱦᱮᱸ? ᱛᱚ, ᱥᱟᱣᱲᱤᱜᱩᱞᱟᱠᱮ ᱫᱮᱠᱷᱟᱵᱚ᱾ ᱱᱩᱠᱩ ᱫᱟᱠᱟ ᱡᱚᱢ ᱠᱚ ᱫᱩᱲᱩᱵ ᱠᱟᱱᱟ, ᱦᱟᱹᱠᱩ ᱥᱟᱞᱟ ᱡᱚᱢ ᱵᱟᱹᱜᱤ ᱛᱮ ᱱᱩᱠᱩ ᱦᱟᱱᱮ ᱵᱤᱞᱟᱹᱛᱤ ᱨᱟᱥᱮ ᱛᱮ ᱫᱟᱠᱟ ᱠᱚ ᱡᱚᱢ ᱫᱟ᱾ ᱜᱮᱭᱟ ᱛᱮ᱾ ᱴᱷᱤᱠ ᱟᱪᱷᱮ, ᱤᱧ ᱫᱚ ᱧᱮᱧᱟᱢ ᱠᱟᱜ ᱠᱚᱣᱟᱹᱧ, ᱤᱧ ᱫᱚᱧ ᱵᱚᱞᱚ ᱵᱷᱤᱛᱨᱤ ᱥᱮᱫ ᱜᱮ᱾ ᱚᱱᱟ ᱦᱩᱭᱩᱜ ᱠᱟᱱᱟ ᱠᱚ ᱦᱟᱹᱠᱩ᱾ ᱧᱮᱞ ᱫᱟᱯᱮ ᱛᱚ? ᱱᱚᱰᱮ ᱫᱷᱟᱢᱟ ᱨᱮ ᱵᱟᱠᱚ ᱥᱟᱵ ᱠᱟᱱᱟ, ᱦᱮᱸ? ᱢᱟᱨᱟᱝᱤᱡ, ᱵᱟᱵᱟ ᱨᱮ, ᱱᱩᱠᱩ ᱢᱟᱨᱟᱝᱤᱡ ᱜᱮᱛᱚ ᱛᱤᱱᱟᱹᱜ ᱦᱩᱭᱩᱜᱼᱟᱭ? ᱟᱢ ᱫᱚ ᱛᱤᱱᱟᱹᱜ ᱮᱢ ᱥᱟᱵ ᱠᱮᱫ ᱠᱚᱣᱟ? ᱤᱧ ᱫᱚ ᱵᱟᱹᱧ ᱥᱟᱵ ᱠᱟᱜ ᱠᱚᱣᱟ, ᱠᱟᱹᱴᱤᱡ ᱠᱟᱹᱴᱤᱡ᱾ ᱱᱩᱠᱩ ᱟᱨ ᱢᱤᱫ ᱵᱟᱹᱞᱛᱤ ᱦᱟᱹᱠᱩ᱾ ᱟᱨ ᱢᱤᱫ ᱵᱟᱹᱞᱛᱤ ᱫᱟᱜ ᱨᱮ ᱥᱟᱢᱵᱟᱣ ᱢᱮᱱᱟᱜ ᱠᱚᱣᱟ ᱩᱱᱠᱩ᱾ ᱱᱩᱠᱩ ᱫᱚᱠᱚ ᱯᱮᱨᱮᱡ ᱠᱟᱱᱟ ᱥᱮ? ᱩᱱᱠᱩ ᱫᱮᱠᱷᱤ, ᱫᱮᱠᱷᱤ ᱛᱤᱱᱟᱹᱜ ᱢᱮᱱᱟᱜ ᱠᱚᱣᱟ᱾ ᱢᱤᱫ ᱫᱷᱟᱣ ᱨᱮᱜᱮ᱾ ᱯᱮᱭᱟ ᱥᱮ ᱯᱩᱱᱭᱟᱹ ᱢᱤᱫ ᱫᱷᱟᱣ ᱨᱮᱜᱮ᱾ ᱳ ᱢᱟᱭ ᱵᱟᱵᱟ ᱨᱮ, ᱥᱟᱞᱟ᱾ ᱛᱤᱱᱟᱹᱜ ᱠᱮᱡᱤ ᱦᱩᱭᱩᱜᱼᱟ ᱱᱩᱭ? ᱫᱮᱠ, ᱫᱟᱜ ᱢᱟᱹᱰᱤ ᱯᱩᱥᱤ ᱫᱚ ᱛᱤᱧ᱾ ᱦᱟᱱᱛᱮ ᱥᱚᱨᱟᱣ ᱛᱚ᱾ ᱱᱩᱭ ᱦᱩᱭᱩᱜᱼᱟ 2.5 ᱠᱮᱡᱤ ᱜᱟᱱ᱾ ᱢᱟᱨᱟᱝ ᱤᱡ? ᱦᱮᱸ᱾ 2.5 ᱠᱮᱡᱤ᱾ ᱟᱨ ᱱᱩᱭ 1.5 ᱠᱮᱡᱤ ᱜᱟᱱ᱾ ᱩᱱᱠᱩ ᱫᱚ ᱞᱟᱦᱟᱛᱮ ᱨᱮᱱ ᱦᱟᱹᱠᱩ᱾ 1.5 ᱠᱮᱡᱤ᱾ ᱯᱩᱭᱞᱩ ᱨᱮ? ᱦᱮᱸ, ᱵᱟᱝ᱾ ᱮᱠ, ᱫᱩᱭ, ᱛᱤᱱ᱾ ᱟᱨ ᱮᱠ, ᱫᱩᱭ, ᱛᱤᱱ, ᱪᱟᱨ, ᱯᱟᱸᱪ, ᱪᱷᱚᱭ, ᱪᱷᱚᱴᱤ᱾ ᱪᱷᱚᱴᱤ ᱢᱟᱱᱮ ᱦᱩᱭᱩᱜ ᱠᱟᱱ ᱛᱟᱢᱟ 10 ᱠᱤᱞᱳ, 12 ᱠᱤᱞᱳ ᱢᱟᱞ᱾ 12-13 ᱠᱤᱞᱳ ᱦᱟᱹᱠᱩ ᱯᱮ ᱥᱟᱵ ᱠᱟᱜ ᱠᱚᱣᱟ᱾ ᱦᱮᱸ, ᱱᱩᱭ ᱦᱟᱹᱠᱩ ᱨᱮᱱ ᱢᱟᱹᱞᱤᱠ᱾ ᱱᱚᱜᱼᱚᱭ 13 ᱠᱤᱞᱳ ᱦᱟᱹᱠᱩᱭ ᱥᱟᱵ ᱠᱟᱜ ᱠᱚᱣᱟ᱾ ᱛᱟᱦᱞᱮ ᱛᱮᱦᱮᱧ ᱫᱚᱧ ᱵᱟᱥᱟᱜᱼᱟ ᱠᱤᱱᱛᱩ᱾ ᱦᱟᱹᱠᱩ ᱯᱤᱴᱷᱟᱹ ᱵᱟᱯᱮ ᱤᱢᱟᱹᱧᱟ ᱤᱧ? ᱦᱟᱹᱠᱩ ᱯᱤᱴᱷᱟᱹ᱾ ᱛᱟᱦᱞᱮ ᱛᱮᱦᱮᱧ ᱧᱤᱫᱟᱹ ᱫᱚ ᱱᱚᱰᱮ ᱜᱤᱧ ᱛᱟᱦᱮᱱᱟ᱾ ᱞᱟᱦᱟ ᱞᱟᱹᱭ ᱫᱟ, ᱟᱯᱮ ᱯᱮ ᱞᱟᱹᱭ ᱨᱮᱦᱚᱸ ᱵᱟᱯᱮ ᱞᱟᱹᱭ ᱨᱮᱦᱚᱸ ᱤᱧ ᱫᱚᱧ ᱛᱟᱦᱮᱱᱟ᱾ ᱦᱮᱸ ᱛᱚ, ᱱᱤᱛᱚᱜ ᱜᱤᱧ ᱛᱟᱦᱮᱱ ᱠᱟᱱᱟ᱾ ᱮᱭ ᱢᱟᱹᱞᱤᱠ, 13 ᱠᱤᱞᱳ ᱦᱟᱹᱠᱩᱢ ᱥᱟᱵ ᱠᱟᱜ ᱠᱚᱣᱟ᱾ ᱦᱤᱥᱟᱹᱵ ᱨᱮ? ᱦᱤᱥᱟᱹᱵ ᱨᱮ ᱤᱧ ᱛᱩᱱᱩᱢ ᱠᱟᱛᱮᱧ ᱧᱮᱞ ᱠᱮᱫ ᱠᱚᱣᱟ᱾ ᱴᱷᱤᱠ ᱟᱪᱷᱮ, ᱛᱟᱦᱮᱱᱟᱹᱧ ᱛᱮᱦᱮᱧ ᱫᱚ᱾ ᱛᱮᱦᱮᱧ ᱫᱚ ᱛᱟᱦᱮᱱ᱾ ᱦᱳᱭ᱾ ᱤᱧ ᱫᱚ ᱵᱚᱞᱚ ᱵᱚᱞᱚ ᱛᱮ ᱛᱮᱦᱮᱧ ᱫᱚ ᱦᱟᱹᱠᱩᱧ ᱧᱮᱞᱮᱫ ᱠᱚᱣᱟ ᱦᱚᱲ ᱨᱮᱱ᱾ ᱦᱮᱸ᱾ ᱟᱪᱪᱷᱟ, ᱦᱮᱸ? ᱟᱢ ᱛᱤᱱᱟᱹᱜ ᱜᱟᱱ ᱥᱟᱵ ᱠᱮᱫ ᱠᱚᱣᱟ? ᱱᱚᱸᱰᱮ ᱜᱮ ᱦᱟᱱᱟ ᱫᱷᱟᱢᱟ ᱨᱮ ᱯᱳᱭᱞᱳᱧ ᱧᱮᱞ ᱠᱮᱫ ᱠᱚᱣᱟ᱾ ᱤᱧ ᱯᱮᱭᱟ ᱯᱩᱴᱷᱤ ᱠᱚᱧ ᱥᱟᱵ ᱠᱟᱜ ᱠᱚᱣᱟ᱾ ᱫᱮᱠᱷᱤ ᱱᱚᱛᱮᱧ ᱵᱚᱞᱚ ᱞᱮᱱ ᱜᱮ᱾ ᱱᱚᱛᱮ ᱨᱮᱱ ᱦᱟᱹᱠᱩᱧ ᱧᱮᱞ ᱠᱚᱣᱟ᱾ ᱱᱚᱛᱮ ᱫᱚᱠᱚ ᱤᱭᱟᱹᱭᱮᱫ ᱠᱚᱣᱟ ᱥᱮ ᱪᱮᱫ? ᱚᱠᱟᱨᱮ? ᱮᱭ ᱦᱤᱨᱳ, ᱦᱟᱹᱠᱩ ᱩᱰᱩᱠ ᱠᱚ ᱛᱟᱢ ᱠᱚ, ᱫᱮᱠᱷᱤ ᱧᱮᱞ ᱠᱚ ᱛᱟᱢ᱾ ᱚ, ᱚᱲᱟᱜ ᱵᱚᱞᱚᱱ ᱦᱩᱭᱩᱜ ᱛᱤᱧᱟᱹ᱾ ᱫᱮᱠᱷᱤ ᱧᱮᱞ ᱠᱚᱣᱟ ᱥᱟᱞᱟ, ᱛᱮᱦᱮᱧ ᱫᱚ ᱚᱲᱟᱜ ᱤᱧ ᱵᱚᱞᱚᱜᱼᱟ᱾ ᱵᱟᱵᱟ ᱨᱮ᱾ ᱦᱮᱸ? ᱠᱚᱭ ᱨᱮ ᱵᱚ ᱫᱷᱟᱢᱟ ᱵᱷᱚᱨᱚᱱᱟᱭ ᱡᱮ? ᱦᱮᱸ? ᱳ ᱵᱟᱵᱟ ᱨᱮ, ᱵᱟᱵᱟ ᱨᱮ, ᱡᱟ ᱦᱟᱹᱠᱩ ᱠᱚ ᱥᱟᱵ ᱠᱟᱜ ᱠᱚᱣᱟ᱾ 1 ᱠᱤᱞᱳ᱾ ᱟᱨ ᱱᱚᱛᱮ? ᱳ ᱵᱟᱵᱟ ᱨᱮ᱾ ᱳ, ᱱᱩᱠᱩ ᱛᱚ 1 ᱠᱤᱞᱳ, 1.5 ᱠᱤᱞᱳ, 2 ᱠᱤᱞᱳ᱾ ᱟᱨ 2 ᱠᱤᱞᱳ, 4 ᱠᱤᱞᱳ᱾ ᱛᱚᱵᱮ ᱜᱷᱚᱨᱮ ᱜᱷᱚᱨᱮ ᱡᱩᱫᱤ 4 ᱠᱤᱞᱳᱭᱟ, ᱦᱮᱸ, ᱦᱩᱭᱩᱜ ᱟᱠᱚ, ᱪᱮᱫᱟᱜ ᱵᱟᱝ? ᱟᱞᱮ ᱨᱮᱱ ᱢᱤᱫ ᱦᱚᱲ ᱛᱮᱜᱮ ᱥᱟᱵ ᱠᱟᱜ ᱠᱚᱣᱟᱭ 2.5 ᱠᱤᱞᱳ᱾ ᱴᱷᱤᱠ ᱟᱪᱷᱮ, ᱤᱧ ᱫᱚ ᱯᱮᱭᱟ ᱯᱩᱴᱷᱤ, ᱤᱧ ᱫᱚ ᱰᱟᱭᱨᱮᱠᱴ ᱵᱷᱤᱛᱨᱤᱧ ᱵᱚᱞᱚᱭᱮᱱᱟ ᱥᱮ, ᱟᱫᱚ ᱵᱷᱤᱛᱨᱤ ᱨᱮ ᱦᱟᱹᱠᱩ ᱜᱮ ᱵᱟᱹᱧ ᱧᱟᱢ ᱞᱮᱫ ᱠᱚᱣᱟ᱾ ᱵᱟ, ᱯᱳᱭᱞᱳ ᱯᱨᱚᱛᱷᱚᱢ ᱨᱮ ᱡᱩᱫᱤᱧ ᱪᱟᱞᱟᱣ ᱠᱚᱜᱼᱟ᱾ ᱳᱦ, ᱠᱤ ᱞᱟᱜᱪᱷᱮ᱾ ᱛᱟᱦᱞᱮ ᱚᱠᱚᱭ ᱡᱚᱢ ᱠᱚᱣᱟ ᱩᱱᱟᱹᱜ ᱦᱟᱹᱠᱩ? ᱮᱠᱞᱟ ᱛᱮᱜᱮ? ᱦᱮᱸ, ᱛᱚ ᱴᱷᱤᱠ ᱜᱮᱭᱟ, ᱱᱤᱛᱚᱜ ᱫᱚ ᱛᱩᱯᱩᱱᱤᱧ ᱪᱟᱞᱟᱜ ᱠᱟᱱᱟ ᱚᱱᱛᱮ ᱜᱟᱹᱰᱭᱟᱹ ᱥᱮᱫ᱾ ᱦᱮᱸ, ᱜᱟᱹᱰᱭᱟᱹ ᱥᱮᱱᱟᱜ ᱪᱷᱚᱵᱤ ᱠᱚᱧ ᱫᱮᱠᱷᱟᱣ ᱯᱮᱭᱟ᱾ ᱱᱩᱠᱩ ᱫᱟᱠᱟ ᱡᱚᱢ ᱠᱚ ᱫᱩᱲᱩᱵ ᱠᱟᱱᱟ, ᱵᱟᱹᱧ ᱰᱤᱥᱴᱟᱵᱮᱫ ᱠᱚᱣᱟ ᱟᱫᱚ᱾ ᱦᱮᱸ, ᱱᱩᱠᱩ ᱫᱚ ᱦᱟᱹᱠᱩ ᱧᱮᱞᱛᱮ ᱟᱹᱰᱤ ᱠᱩᱥᱤ ᱜᱮᱠᱚ ᱟᱹᱭᱠᱟᱹᱣ ᱫᱟ᱾ ᱦᱮᱸ, ᱟᱹᱰᱤ ᱞᱟᱸᱫᱟ ᱞᱟᱸᱫᱟ ᱛᱮ ᱫᱟᱠᱟ ᱠᱚ ᱡᱚᱢ ᱫᱟ᱾ ᱱᱩᱭ ᱵᱟᱹᱵᱩ ᱫᱚ ᱟᱨᱚ ᱵᱮᱥᱤ ᱜᱮ᱾ ᱦᱮᱸ, ᱞᱟᱸᱫᱟᱭ ᱫᱟᱭ ᱡᱚᱢ ᱛᱩᱞᱩᱡ ᱦᱚᱸ᱾ ᱦᱮᱸ, ᱛᱟᱦᱮᱱᱟᱹᱧ ᱛᱚ, ᱛᱤᱦᱤᱧ ᱫᱚ ᱚᱯᱥᱮᱱ ᱵᱟᱹᱱᱩᱜᱼᱟ᱾ ᱛᱤᱦᱤᱧ ᱫᱚ ᱱᱚᱸᱰᱮ ᱜᱤᱧ ᱦᱤᱡᱩᱜᱼᱟ, ᱵᱟᱯᱮ ᱢᱮᱱ ᱨᱮᱧ ᱫᱩᱲᱩᱵ ᱠᱚᱜᱼᱟ ᱱᱚᱛᱮ ᱨᱮ, ᱱᱚᱣᱟ ᱜᱟᱱᱟᱰᱤ ᱨᱮ ᱱᱚᱸᱰᱮ᱾ ᱦᱳᱭ, ᱜᱟᱱᱟᱰᱤ ᱨᱮᱧ ᱫᱩᱲᱩᱵ ᱜᱟᱸᱰᱮ ᱠᱚᱜᱼᱟ᱾ ᱦᱳᱭ, ᱟᱫᱚ ᱛᱩᱯᱩᱱᱤᱧ ᱪᱟᱞᱟᱣ ᱞᱮᱱᱜᱮ, ᱛᱩᱯᱩ ᱦᱮᱡ ᱠᱟᱛᱮ ᱛᱟᱨᱯᱚᱨᱮ ᱦᱟᱸᱜ ᱤᱧ ᱵᱮᱵᱚᱥᱛᱷᱟᱭᱮᱫ ᱠᱚᱣᱟ᱾ ᱟᱫᱚ ᱛᱩᱯᱩᱱᱤᱧ ᱪᱟᱞᱟᱣ ᱞᱮᱱ ᱜᱮ ᱤᱧ ᱫᱚ᱾ ᱦᱮᱸ, ᱛᱟᱲᱟᱢ ᱟᱠᱟᱫᱟᱹᱧ ᱛᱩᱯᱩᱱ᱾ ᱚᱱᱟᱛᱮ ᱚᱱᱟ ᱫᱚ ᱠᱟᱹᱠᱤᱢᱟ ᱛᱟᱠᱚ ᱚᱲᱟᱜ᱾ ᱚᱱᱟ ᱫᱚ ᱦᱩᱭᱩᱜ ᱠᱟᱱᱟ ᱦᱮᱢᱵᱨᱚᱢ ᱵᱨᱟᱫᱟᱨᱥ, ᱦᱟᱱᱟᱴᱟᱜ ᱡᱟᱦᱟᱸ ᱚᱱᱟ ᱜᱚᱞᱤ ᱥᱮᱫ ᱪᱟᱞᱟᱣ ᱮᱱᱟ᱾ ᱱᱩᱠᱩ ᱠᱟᱹᱠᱤᱢᱟ ᱛᱟᱠᱚ᱾ ᱟᱨ ᱚᱱᱛᱮ ᱠᱟᱭᱨᱟ ᱫᱟᱨᱮ, ᱠᱟᱭᱨᱟ ᱵᱟᱜᱟᱱ, ᱥᱚᱱᱟᱛ ᱫᱟᱣᱟᱜ ᱠᱟᱭᱨᱟ ᱵᱟᱜᱟᱱ, ᱚᱱᱟ ᱫᱚ ᱴᱤᱭᱩᱵᱽᱣᱮᱞ ᱨᱮᱱᱟᱜ ᱫᱟᱜ ᱛᱮᱜᱮ ᱦᱟᱨᱟᱜ ᱠᱟᱱᱟ᱾ ᱟᱨ ᱚᱱᱛᱮ ᱯᱤᱥᱤ ᱡᱷᱤ ᱢᱮᱱᱟᱭᱟ᱾ ᱟᱨ ᱱᱚᱛᱮ ᱦᱩᱭᱩᱜ ᱠᱟᱱᱟ, ᱚᱠᱚᱭ ᱦᱩᱭᱩᱜ ᱠᱟᱱᱟ ᱱᱚᱣᱟ ᱫᱚ? ᱱᱚᱣᱟ ᱫᱚ ᱵᱟᱹᱧ ᱫᱤᱥᱟᱹᱭᱮᱫᱟ᱾ ᱱᱚᱣᱟ ᱦᱩᱭᱩᱜ ᱠᱟᱱᱟ ᱟᱨ ᱵᱟᱹᱵᱩᱣᱟᱜ ᱚᱲᱟᱜ᱾ ᱱᱚᱜᱼᱚᱭ, ᱱᱚᱜᱼᱚ ᱱᱚᱛᱮ᱾ ᱱᱚᱣᱟ ᱦᱩᱭᱩᱜ ᱠᱟᱱᱟ ᱢᱮᱱ ᱜᱮᱴ, ᱱᱚᱣᱟ ᱦᱩᱭᱩᱜ ᱠᱟᱱᱟ ᱥᱮᱠᱮᱱᱰ ᱜᱮᱴ, ᱮᱢᱟᱨᱡᱮᱱᱥᱤ ᱮᱠᱥᱤᱴ᱾ ᱟᱨ ᱱᱚᱛᱮ ᱦᱩᱭᱩᱜ ᱠᱟᱱᱟ ᱜᱟᱹᱰᱭᱟᱹ᱾ ᱱᱮᱥ ᱜᱮ ᱜᱟᱹᱰᱭᱟᱹ ᱛᱟᱲᱟᱣ ᱦᱩᱭᱱᱟ, ᱵᱟᱠᱷᱟᱱ ᱫᱚ ᱚᱱᱟ ᱦᱟᱥᱟ ᱠᱚᱠᱚ ᱜᱤᱰᱤ ᱠᱟᱫᱟ᱾ ᱟᱨ ᱱᱚᱛᱮ ᱠᱟᱠᱩ ᱛᱟᱠᱚ ᱚᱲᱟᱜ ᱱᱚᱣᱟᱴᱟᱜ, ᱟᱨ ᱦᱟᱱᱟᱴᱟᱜ ᱦᱚᱸ ᱠᱟᱠᱩ ᱛᱟᱠᱚ ᱚᱲᱟᱜ, ᱞᱟᱦᱟ ᱨᱮᱱᱟᱜ ᱦᱚᱸ ᱠᱟᱠᱩ ᱛᱟᱠᱚ ᱚᱲᱟᱜ᱾ ᱦᱮᱸ, ᱡᱚᱛᱚ ᱠᱟᱠᱩ ᱛᱟᱠᱚ ᱚᱲᱟᱜ, ᱚᱸᱰᱮ ᱠᱷᱚᱱᱟᱜ ᱦᱟᱸᱰᱮ ᱦᱟᱹᱨᱤᱡ᱾ ᱛᱚ ᱴᱷᱤᱠ ᱜᱮᱭᱟ, ᱜᱟᱹᱰᱭᱟᱹ ᱜᱷᱟᱴ ᱨᱮ ᱪᱟᱞᱟᱣ ᱠᱟᱛᱮ ᱧᱟᱯᱟᱢ ᱦᱩᱭᱩᱜᱼᱟ᱾ ᱢᱟᱪᱮᱭᱱᱟᱭ᱾ ᱦᱮᱸ, ᱱᱚᱜᱼᱚᱭ ᱜᱟᱛᱮ ᱠᱚᱯᱮ ᱧᱮᱞ ᱮᱫᱟ, ᱜᱟᱹᱰᱭᱟᱹ ᱛᱩᱯᱩᱱ ᱦᱮᱡ ᱠᱟᱱᱟ᱾ ᱦᱟᱸᱰᱮ ᱠᱚᱲᱟ ᱠᱚᱠᱚ ᱛᱩᱯᱩᱱ ᱠᱟᱱᱟ᱾ ᱟᱨ ᱱᱚᱛᱮ ᱤᱧ, ᱮ ᱨᱮᱥᱴᱤᱠᱮᱴ᱾ ᱟᱨ ᱱᱚᱛᱮ ᱤᱧ, ᱱᱚᱜᱼᱚᱭ ᱛᱟᱦᱞᱮ ᱜᱟᱹᱰᱭᱟᱹ, ᱱᱚᱣᱟ ᱮᱴᱟᱜ ᱜᱟᱹᱰᱭᱟᱹ᱾ ᱟᱨ ᱱᱩᱠᱩ ᱠᱚᱲᱟ ᱠᱚᱠᱚ ᱛᱩᱯᱩᱱ ᱠᱟᱱ ᱛᱟᱞᱮᱭᱟ ᱱᱚᱛᱮ ᱨᱮ, ᱡᱚᱛᱚ ᱦᱟᱹᱠᱩ ᱥᱟᱵ ᱠᱷᱚᱱᱟᱜ ᱦᱮᱡ ᱠᱟᱛᱮ ᱩᱱᱠᱩ ᱵᱚᱱ ᱧᱟᱢᱮᱫ ᱠᱚᱣᱟ᱾ ᱚᱠᱚᱭ ᱛᱤᱱᱟᱹᱜ ᱦᱟᱹᱠᱩᱭ ᱥᱟᱵ ᱠᱮᱫ ᱠᱚᱣᱟ, ᱚᱱᱟ ᱠᱚ ᱜᱚᱞᱯᱷᱚ ᱪᱟᱞᱟᱜ ᱠᱟᱱᱟ᱾ ᱤᱧᱤᱧ ᱛᱟᱭᱚᱢ ᱠᱟᱱᱟ ᱦᱚᱲ ᱨᱮᱱ ᱦᱟᱹᱠᱩ ᱧᱮᱞᱛᱮ᱾ ᱦᱟᱱᱟ ᱜᱷᱟᱴ ᱠᱚᱨᱮ ᱠᱚ ᱛᱩᱯᱩᱱ ᱠᱟᱱ ᱜᱮᱭᱟ᱾ ᱱᱩᱭ ᱛᱟᱞᱮ ᱵᱷᱟᱭᱯᱳ ᱟᱹᱰᱤ ᱪᱤᱱᱛᱟᱹ ᱨᱮ ᱯᱟᱲᱟᱣ ᱟᱠᱟᱱ ᱛᱟᱞᱮᱭᱟᱭ᱾ ᱞᱟᱹᱭᱫᱟᱭ ᱦᱚᱲ 12 ᱠᱮᱡᱤ ᱠᱟᱛᱮ ᱦᱟᱹᱠᱩ ᱠᱚ ᱥᱟᱵᱮᱫ ᱠᱚᱣᱟ᱾ ᱟᱨ 250, ᱟᱨ ᱤᱧ ᱫᱚ ᱯᱮᱭᱟ ᱯᱩᱴᱷᱤ᱾ ᱤᱧ ᱯᱮᱭᱟ ᱯᱩᱴᱷᱤ, ᱠᱤᱱᱛᱩ ᱤᱧ ᱚᱲᱟᱜ ᱦᱮᱡ ᱠᱟᱛᱮᱧ ᱥᱟᱨᱯᱨᱟᱭᱤᱡᱽ ᱠᱟᱱᱟ, ᱵᱟᱲᱟᱭᱟᱢ? ᱚᱲᱟᱜ ᱨᱮ ᱦᱮᱡ ᱠᱟᱛᱮᱧ ᱧᱮᱞᱮᱫ ᱠᱚᱣᱟ, ᱮᱠᱞᱟ ᱛᱮ ᱤᱧ ᱜᱚᱜᱚ 2.5 ᱠᱤᱞᱳ ᱦᱟᱹᱠᱩᱭ ᱥᱟᱵ ᱠᱟᱜ ᱠᱚᱣᱟ᱾ ᱳᱡᱚᱱ ᱠᱟᱛᱮᱧ ᱧᱮᱞ ᱠᱮᱫ ᱠᱚᱣᱟ᱾ ᱟᱨ ᱦᱟᱱᱛᱮ ᱦᱟᱹᱱᱤᱴᱟᱜ ᱫᱚ 5 ᱠᱤᱞᱳᱭ ᱥᱟᱵ ᱠᱟᱜ ᱠᱚᱣᱟ ᱮᱠᱞᱟ ᱛᱮ᱾ ᱩᱱᱤ ᱫᱚ ᱦᱩᱭᱩᱜ ᱠᱟᱱᱟᱭ ᱟᱞᱮᱨᱮᱱ, ᱢᱟᱱᱮ, ᱟᱹᱰᱤ ᱡᱟᱸᱫᱽᱨᱮᱞ ᱯᱷᱮᱢᱮᱞᱤ ᱨᱮᱱ ᱢᱮᱱ ᱠᱟᱱ ᱛᱟᱞᱮᱭᱟ, ᱴᱷᱤᱠ ᱟᱪᱷᱮ? ᱢᱟᱱᱮ, ᱩᱱᱤᱭᱟᱜ ᱠᱮᱱᱰᱤᱰᱮᱴ ᱠᱚ ᱵᱮᱥᱤ ᱜᱮᱭᱟ ᱚᱲᱟᱜ ᱨᱮ᱾ ᱟᱨ ᱩᱱᱤ ᱵᱟᱫᱚᱞᱤ ᱯᱮ ᱧᱮᱞᱮ ᱠᱟᱱᱟ, ᱵᱟᱫᱟᱨᱥ, ᱦᱮᱢᱵᱨᱚᱢ ᱵᱟᱫᱟᱨᱥ᱾ ᱩᱱᱠᱩ ᱫᱚ ᱟᱹᱰᱤ ᱦᱚᱲᱚᱜ ᱠᱚ ᱚᱲᱟᱜ ᱨᱮ, ᱚᱱᱟᱛᱮ ᱟᱨᱠᱤ ᱠᱚᱢᱵᱳ ᱯᱮᱠ᱾ ᱟᱨᱮ, ᱢᱤᱫᱴᱟᱝ ᱯᱚᱨᱤᱵᱟᱨ ᱨᱮ ᱡᱩᱫᱤ ᱯᱮ ᱦᱚᱲ ᱛᱮ 12 ᱠᱤᱞᱳ ᱦᱟᱹᱠᱩ ᱠᱚ ᱥᱟᱵ ᱠᱚᱣᱟ, ᱛᱟᱦᱚᱞᱮ᱾ ᱟᱨ ᱱᱩᱭ ᱫᱚ ᱟᱞᱮᱨᱮᱱ ᱥᱨᱤᱞᱚᱝᱠᱟ ᱨᱮᱱ ᱦᱚᱲ ᱠᱟᱱᱟᱭ ᱱᱩᱭ ᱫᱚ, ᱟᱹᱰᱤ ᱱᱟᱢᱤ ᱫᱟᱢᱤ, ᱴᱷᱤᱠ ᱟᱪᱷᱮ? ᱴᱷᱤᱠ ᱜᱮᱭᱟ, ᱛᱟᱦᱚᱞᱮ ᱤᱱᱠᱟᱹ ᱜᱮ ᱛᱩᱯᱩ ᱵᱟᱲᱟ ᱦᱩᱭ ᱞᱮᱱ ᱜᱮ, ᱛᱟᱨᱯᱚᱨᱮ ᱧᱮᱞ ᱦᱩᱭᱩᱜᱼᱟ᱾ ᱯᱚᱨᱮᱛᱮ ᱱᱚᱜᱼᱚᱭ ᱧᱟᱯᱟᱢ ᱦᱩᱭᱩᱜ ᱠᱟᱱᱟ ᱛᱩᱯᱩ ᱠᱟᱛᱮ, ᱮᱠᱟᱞᱛᱮ ᱵᱚᱨᱚ ᱯᱟᱛᱟ᱾ হ্যাঁ, হ্যাঁ, অবশ্যই আমি ভাগ পাবো না, আমি ভাগ পাবো, অত মাছ ধরবে আর ভাগ পাবো না তখন হয়? হ্যাঁ, বলো। হ্যাঁ? ভাগ মানে ওর ছাগলী ঘরে আনে দিবে। হ্যাঁ, অবশ্য, কেনে? কি রান্না করে নাকি? হ্যাঁ? ᱴᱷᱟᱹᱠᱩᱨ ᱫᱟ? ᱯᱩᱨᱟᱹ ᱩᱛᱩ ᱠᱟᱛᱮ ᱥᱮ ᱪᱮᱫ? ᱦᱮᱸᱭᱟ, ᱦᱟᱱᱟᱨᱤᱧ ᱵᱚᱞᱮ ᱠᱟᱛᱷᱟᱭᱟ᱾ ᱦᱮᱸᱭᱟ, ᱦᱮᱸ? ᱦᱟᱱᱟᱨᱤᱧ ᱵᱚᱞᱮ ᱠᱟᱛᱷᱟ, ᱟᱯᱮ ᱵᱟᱭ ᱠᱷᱟᱣᱟ ᱞᱮᱯᱮ ᱠᱷᱟᱱ ᱫᱚ ᱚᱠᱚᱭ ᱠᱷᱟᱣᱟ ᱠᱚᱣᱟᱭ? ᱦᱮᱸ? ᱪᱟᱯᱲᱟ ᱦᱟᱹᱠᱩ ᱞᱮ ᱡᱚᱢ ᱠᱚᱣᱟ ᱟᱞᱮ᱾ ᱪᱟᱯᱲᱟ ᱦᱟᱹᱠᱩ, ᱵᱟᱝ? ᱟᱯᱮ ᱫᱚ ᱪᱟᱯᱲᱟ ᱦᱟᱹᱠᱩ ᱜᱮ ᱡᱚᱢ ᱠᱚᱯᱮ᱾ ᱴᱷᱤᱠ ᱜᱮᱭᱟ, ᱚᱱᱠᱟ ᱜᱮ᱾ ᱟᱫᱚ ᱛᱮᱦᱮᱧᱟᱜ ᱦᱟᱹᱠᱩ ᱥᱟᱵ ᱫᱚ ᱱᱚᱰᱮ ᱜᱮ ᱢᱩᱪᱟᱹᱫ ᱮᱱᱟ᱾